ᱡᱚᱦᱟᱨ, ᱤᱧ ᱚᱨᱡᱩᱱ ᱦᱟᱸᱥᱫᱟ᱾ ᱳᱰᱤᱥᱟ ᱯᱚᱱᱚᱛ ᱨᱮ ᱱᱤᱛᱚᱜ ᱛᱚᱸᱜᱮ ᱢᱮᱱᱟᱜ ᱟᱠᱟᱫᱼᱟ ᱯᱚᱧᱪᱟᱭᱮᱛ ᱨᱮᱱᱟᱜ ᱵᱟᱪᱷᱱᱟᱣ᱾ ᱛᱮᱦᱮᱧ ᱯᱩᱱᱟᱹᱜ ᱫᱷᱟᱯ ᱨᱮᱱᱟᱜ ᱵᱟᱪᱷᱱᱟᱣ ᱦᱩᱭ ᱠᱟᱱᱟ, ᱢᱮᱱᱫᱚ ᱵᱷᱳᱴᱤᱝ ᱠᱟᱹᱢᱤ ᱦᱚᱨᱟ ᱦᱩᱭ ᱥᱟᱹᱛ ᱟᱠᱟᱱᱟ ᱟᱨ ᱯᱟᱞᱮᱱ ᱱᱤᱛᱚᱜ ᱟᱨ ᱠᱤᱪᱷᱤ ᱜᱟᱱ ᱜᱷᱟᱹᱲᱤᱡ ᱵᱷᱤᱛᱤᱨ ᱨᱮᱜᱮ ᱡᱷᱚᱛᱚ ᱦᱩᱭ ᱪᱟᱵᱟ ᱩᱛᱟᱹᱨᱚᱜᱼᱟ᱾ ᱢᱮᱱᱠᱷᱟᱱ ᱱᱚᱣᱟ ᱢᱤᱫᱴᱟᱝ ᱡᱟᱦᱟᱸ ᱠᱟᱛᱷᱟ ᱥᱟᱢᱟᱝ ᱨᱮ ᱦᱤᱡᱩᱜ ᱠᱟᱱᱟ, ᱟᱹᱰᱤᱜᱟᱱ ᱴᱚᱴᱷᱟ ᱨᱮᱜᱮ ᱦᱚᱲ ᱠᱚ ᱵᱷᱳᱴ ᱵᱟᱠᱚ ᱮᱢ ᱟᱠᱟᱫᱼᱟ᱾ ᱵᱷᱳᱴ ᱵᱟᱠᱚ ᱮᱢᱟ ᱢᱮᱱᱛᱮ ᱟᱠᱚ ᱯᱟᱦᱴᱟ ᱥᱮᱱ ᱠᱷᱚᱱ ᱠᱚ ᱴᱷᱟᱹᱣᱠᱟᱹ ᱟᱠᱟᱫᱼᱟ, ᱪᱮᱫᱟᱜ ᱥᱮ ᱩᱛᱱᱟᱹᱣ ᱵᱟᱝ ᱦᱩᱭ ᱠᱟᱱᱟ, ᱚᱱᱟ ᱡᱟᱭᱜᱟ ᱠᱚᱨᱮ ᱰᱟᱦᱟᱨ ᱨᱮᱱᱟᱜ ᱠᱟᱹᱢᱤ ᱵᱟᱝ ᱦᱩᱭ ᱠᱟᱱᱟ, ᱦᱚᱲ ᱠᱚ ᱵᱩᱱᱤᱭᱟᱹᱫᱤ ᱥᱩᱵᱤᱥᱛᱟ ᱵᱟᱠᱚ ᱧᱟᱢ ᱫᱟᱲᱮ ᱟᱠᱟᱫᱼᱟ᱾ ᱚᱱᱟ ᱠᱷᱟᱹᱛᱤᱨ ᱛᱮᱜᱮ ᱱᱚᱝᱠᱟᱱᱟᱜ ᱠᱟᱛᱷᱟ ᱟᱠᱚ ᱠᱚ ᱴᱷᱟᱹᱣᱠᱟᱹ ᱟᱠᱟᱫᱼᱟ᱾ ᱚᱱᱟ ᱤᱫᱤ ᱠᱟᱛᱮᱱ ᱜᱮ ᱜᱟᱯᱟ ᱱᱚᱣᱟ ᱤᱫᱤ ᱠᱟᱛᱮᱱ ᱟᱨ ᱢᱤᱫ ᱫᱷᱟᱣ ᱨᱤᱯᱳᱞᱤᱝ ᱦᱩᱭᱩᱜᱼᱟ, ᱢᱮᱱᱫᱚ ᱟᱨ ᱢᱤᱫ ᱫᱷᱟᱣ ᱛᱮ ᱵᱷᱳᱴ ᱦᱩᱭᱩᱜᱼᱟ᱾ ᱱᱤᱛᱚᱜ ᱫᱷᱟᱹᱵᱤᱡ ᱛᱮ ᱧᱟᱢ ᱟᱠᱟᱱ ᱠᱷᱚᱵᱚᱨ ᱞᱮᱠᱟᱛᱮ 45 ᱜᱚᱴᱟᱝ ᱴᱷᱟᱶ ᱨᱮ ᱵᱷᱳᱴ ᱵᱟᱝ ᱦᱩᱭ ᱠᱟᱱᱟ, ᱚᱱᱟ ᱨᱮ ᱜᱟᱯᱟ ᱵᱷᱳᱴᱤᱝ ᱦᱩᱭᱩᱜᱼᱟ, ᱟᱨ ᱢᱤᱫ ᱫᱷᱟᱣ ᱛᱮ ᱨᱤᱯᱳᱞᱤᱝ ᱦᱩᱭᱩᱜᱼᱟ᱾ ᱠᱟᱛᱷᱟ ᱚᱠᱟᱨᱮ ᱛᱟᱦᱮᱱ ᱠᱟᱱᱟ? ᱱᱚᱣᱟ ᱠᱚ ᱥᱟᱱᱟᱢᱟᱜ ᱡᱩᱫᱤ ᱧᱮᱞ ᱦᱩᱭᱩᱜ ᱠᱷᱟᱱ ᱫᱚ ᱚᱠᱟᱨᱮ ᱵᱷᱳᱴ ᱵᱟᱠᱚ ᱮᱢᱮᱜᱼᱟ ᱦᱚᱲ, ᱢᱮᱱᱠᱷᱟᱱ ᱱᱚᱝᱠᱟᱱᱟᱜ ᱪᱤᱛᱟᱹᱨ ᱦᱚᱸ ᱧᱮᱞᱚᱜ ᱠᱟᱱᱟ ᱢᱚᱭᱩᱨᱵᱷᱚᱸᱡᱽ ᱨᱮ, ᱡᱟᱦᱟᱸ ᱨᱮ ᱦᱚᱲ ᱠᱚᱣᱟᱜ ᱵᱷᱳᱴ ᱮᱢ ᱨᱮᱱᱟᱜ ᱫᱟᱣ ᱵᱟᱠᱚ ᱧᱟᱢᱮᱜᱼᱟ, ᱢᱮᱱᱫᱚ ᱵᱷᱳᱴ ᱫᱟᱣ ᱨᱮᱱᱟᱜ, ᱵᱷᱳᱴ ᱧᱟᱢ ᱨᱮᱱᱟᱜ ᱡᱟᱦᱟᱸ ᱫᱟᱣ ᱢᱮᱱᱟᱜ ᱟᱠᱟᱫ, ᱢᱮᱱᱫᱚ ᱵᱷᱳᱴᱟᱨ ᱠᱟᱨᱰ ᱠᱚ ᱥᱟᱱᱟᱢᱟᱜ ᱢᱮᱱᱟᱜ ᱟᱠᱟᱫ, ᱢᱮᱱᱠᱷᱟᱱ ᱵᱷᱳᱴ ᱵᱟᱠᱚ ᱮᱢᱮᱜᱼᱟ, ᱪᱮᱫᱟᱜ ᱥᱮ ᱩᱛᱱᱟᱹᱣ ᱠᱟᱹᱢᱤ ᱵᱟᱝ ᱦᱩᱭ ᱠᱟᱱᱟ᱾ ᱟᱨ ᱟᱫᱷᱟᱱ ᱠᱚ ᱡᱟᱦᱟᱸᱭ ᱵᱷᱳᱴ ᱮᱢ ᱥᱟᱱᱟᱭᱮᱫ ᱠᱚᱣᱟ, ᱟᱠᱚᱣᱟᱜ ᱢᱤᱫᱴᱟᱝ ᱡᱟᱦᱟᱸ ᱚᱫᱷᱤᱠᱟᱨ ᱠᱟᱱᱟ, ᱢᱤᱫᱴᱟᱝ ᱟᱹᱭᱫᱟᱹᱨ ᱠᱟᱱᱟ, ᱚᱱᱮ ᱚᱱᱟ ᱮᱢ ᱞᱟᱹᱜᱤᱫ ᱛᱮ ᱱᱤᱛᱚᱜ ᱩᱱᱠᱩ ᱫᱟᱣ ᱵᱟᱠᱚ ᱧᱟᱢᱮᱜᱼᱟ᱾ ᱮᱴᱠᱮᱴᱚᱬᱮ ᱚᱠᱟᱨᱮ ᱛᱟᱦᱮᱸ ᱠᱟᱱᱟ, ᱚᱱᱟ ᱤᱫᱤ ᱠᱟᱛᱮᱱ ᱜᱮ ᱥᱟᱢᱮᱞᱟᱭ ᱥᱟᱺᱦᱤᱡ ᱛᱮ ᱛᱮᱦᱮᱧ ᱵᱚᱱ ᱪᱟᱨᱪᱟᱭᱟ᱾ ᱠᱟᱛᱷᱟ ᱫᱚ ᱡᱟᱦᱟᱸ ᱞᱮᱠᱟᱛᱮ ᱦᱩᱭᱩᱜ ᱠᱟᱱᱟ, ᱢᱚᱭᱩᱨᱵᱷᱚᱸᱡᱽ ᱦᱚᱱᱚᱛ ᱨᱮᱱᱟᱜ ᱟᱹᱛᱩ ᱫᱚ ᱥᱟᱞᱟᱭᱵᱮᱲᱟ᱾ ᱱᱚᱣᱟ ᱨᱮ ᱛᱤᱱ ᱡᱚᱠᱷᱚᱱ ᱩᱪᱟᱹᱲ ᱱᱟᱪᱟᱲ ᱦᱩᱭᱱᱟ ᱥᱤᱢᱲᱤᱯᱟᱲ ᱠᱷᱚᱱ, ᱚᱱᱟ ᱚᱠᱛᱚ ᱨᱮᱜᱮ 2020 ᱥᱟᱹᱦᱤᱛ ᱨᱮ ᱱᱩᱠᱩ ᱫᱚ ᱥᱟᱞᱟᱭᱵᱮᱲᱟ ᱟᱹᱛᱩ ᱛᱮᱠᱚ ᱦᱮᱡ ᱥᱮᱴᱮᱨ ᱟᱠᱟᱱᱟ, ᱢᱮᱱᱫᱚ ᱱᱚᱰᱮ ᱵᱤᱥᱛᱷᱟᱯᱚᱱ ᱠᱟᱛᱮᱱ ᱠᱚ ᱦᱮᱡ ᱟᱠᱟᱱᱟ, ᱱᱚᱰᱮ ᱠᱚ ᱩᱪᱟᱹᱲ ᱟᱠᱟᱫ ᱠᱚ ᱛᱟᱦᱮᱱ ᱯᱷᱚᱨᱮᱥᱴ ᱰᱤᱯᱟᱨᱴᱢᱮᱱᱴ ᱯᱟᱦᱴᱟ ᱥᱮᱱ ᱠᱷᱚᱱ᱾ ᱢᱮᱱᱠᱷᱟᱱ ᱱᱤᱛᱚᱜ ᱫᱷᱟᱹᱵᱤᱡ ᱛᱮ ᱩᱱᱠᱩ ᱦᱟᱜ ᱵᱷᱳᱴᱟᱨ ID card ᱵᱟᱹᱱᱩᱜ ᱟᱠᱟᱫᱼᱟ᱾ ᱡᱩᱫᱤ ᱵᱷᱳᱴ ᱯᱚᱨᱤᱪᱚᱭ ᱯᱚᱛᱨᱚ ᱵᱟᱹᱱᱩᱜ ᱟᱠᱟᱫ, ᱤᱱᱟᱹᱠᱷᱟᱱ ᱢᱟ ᱵᱷᱳᱴ ᱵᱟᱝᱠᱚ ᱮᱢ ᱫᱟᱲᱮᱭᱟᱜᱼᱟ᱾ ᱢᱮᱱᱠᱷᱟᱱ ᱡᱩᱫᱤ ᱤᱞᱮᱠᱴᱳᱨᱟᱞ ᱨᱳᱞ ᱛᱟᱦᱮᱸ ᱠᱚᱜᱼᱟ, ᱤᱱᱟᱹᱠᱷᱟᱱ ᱫᱚ ᱚᱱᱟ ᱤᱞᱮᱠᱴᱳᱨᱟᱞ ᱨᱳᱞ ᱵᱷᱤᱛᱤᱨ ᱨᱮ ᱡᱩᱫᱤ ᱟᱠᱚᱣᱟᱜ ᱧᱩᱛᱩᱢ ᱦᱮᱡ ᱠᱚᱜᱼᱟ, ᱤᱱᱟᱹᱠᱷᱟᱱ ᱦᱚᱸᱠᱚ ᱮᱢ ᱫᱟᱲᱮᱭᱟᱜ ᱠᱮᱭᱟ᱾ ᱢᱮᱱᱠᱷᱟᱱ ᱱᱚᱣᱟ ᱤᱫᱤ ᱠᱟᱛᱮ ᱡᱩᱫᱤ ᱛᱩᱞᱟᱹ ᱡᱚᱠᱷᱟ ᱦᱩᱭᱩᱜᱼᱟ, ᱵᱟᱹᱭ ᱵᱟᱹᱭ ᱛᱮ ᱩᱭᱦᱟᱹᱨ ᱦᱩᱭᱩᱜᱼᱟ, ᱚᱸᱰᱮ ᱢᱤᱫᱴᱟᱝ, ᱵᱟᱨ ᱦᱚᱲ, ᱯᱮ ᱦᱚᱲᱟᱜ ᱡᱩᱫᱤ ᱵᱟᱝ ᱛᱟᱦᱮᱸ ᱠᱚᱜᱼᱟ, ᱤᱱᱟᱹᱠᱷᱟᱱ ᱫᱚ ᱢᱤᱫᱴᱟᱝ ᱦᱚᱲ ᱠᱚ ᱢᱮᱱ ᱠᱮᱭᱟ, "ᱯᱟᱞᱮᱱ ᱵᱟᱝ ᱦᱮᱡ ᱟᱠᱟᱱᱟ, ᱫᱟᱨᱟᱭ ᱠᱟᱱ ᱥᱮᱨᱢᱟ ᱦᱤᱡᱩᱜᱼᱟ ᱟᱨ ᱵᱟᱝ ᱫᱟᱨᱟᱭ ᱫᱷᱟᱣ ᱵᱟᱪᱷᱱᱟᱣ ᱨᱮ ᱦᱤᱡᱩᱜᱼᱟ᱾" ᱢᱮᱱᱠᱷᱟᱱ ᱢᱤᱫᱴᱟᱝ ᱟᱹᱛᱩ ᱡᱟᱠᱟᱛ, ᱢᱮᱱᱫᱚ 114 ᱜᱚᱴᱟᱝ ᱜᱷᱟᱨᱚᱸᱡᱽ ᱨᱤᱱ ᱚᱠᱚᱭ ᱦᱚᱲᱟᱜ ᱦᱚᱸ ᱵᱷᱳᱴ ᱯᱚᱨᱤᱪᱚᱭ ᱯᱚᱛᱨᱚ ᱵᱟᱹᱱᱩᱜ ᱟᱠᱟᱫᱼᱟ᱾ ᱱᱚᱰᱮ ᱯᱟᱞᱮᱱ 350 ᱜᱟᱱ ᱦᱚᱲ ᱢᱮᱱᱟᱜ ᱠᱚᱣᱟ, ᱡᱟᱦᱟᱸᱭ ᱠᱚᱫᱚ ᱵᱷᱳᱴ ᱯᱚᱨᱤᱪᱚᱭ ᱯᱚᱛᱨᱚ ᱧᱟᱢ ᱨᱮᱱᱟᱜ ᱦᱚᱠᱫᱟᱨ ᱠᱟᱱᱟ ᱠᱚ᱾ ᱟᱠᱚ ᱵᱷᱳᱴᱟᱨ ᱡᱟᱦᱟᱸ ID card ᱵᱮᱱᱟᱣ ᱨᱮᱱᱟᱜ ᱢᱮᱱᱟᱜᱼᱟ, ᱚᱱᱟ ᱨᱮᱱᱟᱜ ᱦᱚᱠᱫᱟᱨ ᱠᱟᱱᱟ ᱠᱚ, ᱢᱮᱱᱠᱷᱟᱱ ᱩᱱᱠᱩ ᱴᱷᱮᱱ ᱵᱟᱹᱱᱩᱜ ᱟᱠᱟᱫᱼᱟ᱾ ᱢᱮᱱᱠᱷᱟᱱ ᱪᱮᱫ ᱥᱩᱫᱷᱟᱹᱨ ᱞᱟᱹᱠᱛᱤᱜ ᱠᱟᱱ ᱛᱟᱦᱮᱸᱫ, ᱛᱤᱦᱤᱧ ᱡᱚᱠᱷᱚᱱ ᱟᱠᱚ ᱩᱪᱟᱹᱲ ᱠᱮᱫ ᱠᱚᱣᱟ, ᱪᱮᱫ ᱥᱚᱨᱠᱟᱨᱟᱜ ᱱᱚᱣᱟ ᱠᱟᱹᱢᱤ ᱵᱟᱝ ᱛᱟᱦᱮᱸ ᱠᱟᱱ ᱛᱟᱦᱮᱸᱫ ᱩᱱᱠᱩ ᱱᱚᱰᱮᱱᱟᱜ ᱯᱚᱨᱤᱪᱚᱭ ᱯᱚᱛᱨᱚ ᱮᱢᱟ ᱟᱠᱚᱣᱟ? ᱥᱚᱨᱠᱟᱨ ᱪᱮᱫ ᱱᱚᱣᱟ ᱯᱟᱹᱣᱲᱤ ᱵᱟᱝ ᱞᱟᱦᱟ ᱞᱟᱹᱠᱛᱤᱜ ᱠᱟᱱ ᱛᱟᱦᱮᱸᱫ? ᱟᱨ ᱡᱟᱦᱟᱸ ᱛᱤᱱᱟᱹᱜ ᱚᱱᱟ ᱛᱷᱟᱹᱱᱤᱛ ᱟᱹᱢᱟᱹᱞᱤᱭᱟᱹ ᱢᱮᱱᱟᱜ ᱠᱚᱣᱟ, ᱩᱱᱠᱩ ᱠᱚ ᱪᱮᱫ ᱱᱚᱣᱟ ᱤᱫᱤ ᱠᱟᱛᱮ ᱠᱚᱨᱟᱜ ᱠᱮᱭᱟ? ᱟᱹᱰᱤ ᱢᱟᱨᱞᱤ ᱠᱟᱱᱟ᱾ ᱢᱮᱱᱠᱷᱟᱱ ᱱᱚᱣᱟ ᱨᱮᱱᱟᱜ ᱱᱟᱜᱟᱢ ᱠᱟᱱᱟ, ᱚᱱᱟ ᱤᱫᱤ ᱠᱟᱛᱮ ᱵᱚᱱ ᱪᱟᱨᱪᱟᱭᱟ᱾ ᱢᱮᱱᱠᱷᱟᱱ ᱠᱟᱹᱡ ᱛᱟᱞᱟᱝ ᱱᱚᱣᱟ ᱤᱫᱤ ᱠᱟᱛᱮ ᱢᱤᱫᱴᱟᱝ ᱨᱮᱛᱮᱫ ᱢᱮᱱᱟᱜᱼᱟ, ᱢᱤᱫᱴᱟᱝ ᱨᱤᱯᱳᱨᱴ ᱢᱮᱱᱟᱜᱼᱟ, ᱚᱱᱟ ᱪᱮᱛᱟᱱ ᱨᱮ ᱱᱚᱡᱚᱨ ᱵᱚᱱ ᱜᱤᱰᱤᱭᱟ᱾ ᱤᱱᱟᱹ ᱛᱟᱭᱚᱢ ᱛᱮ ᱱᱚᱣᱟ ᱨᱮᱱᱟᱜ ᱱᱟᱜᱟᱢ ᱪᱮᱫ ᱢᱮᱱᱟᱜᱼᱟ, ᱪᱮᱫ ᱦᱩᱭ ᱞᱮᱱ ᱛᱟᱦᱮᱸᱫ 2020 ᱥᱟᱹᱦᱤᱛ ᱨᱮ, ᱪᱮᱫ ᱞᱮᱠᱟ ᱦᱤᱥᱟᱹᱵ ᱛᱮ ᱚᱠᱟ ᱟᱹᱛᱩ ᱠᱷᱚᱱ ᱱᱩᱠᱩ ᱩᱪᱟᱹᱲ ᱠᱟᱛᱮ ᱥᱟᱞᱟᱭᱵᱮᱲᱟ ᱛᱮᱠᱚ ᱟᱹᱜᱩ ᱞᱮᱫ ᱠᱚᱣᱟ, ᱟᱨ ᱪᱮᱫ ᱪᱮᱫ ᱮᱴᱠᱮᱴᱚᱬᱮ ᱛᱟᱦᱮᱸ ᱠᱟᱱᱟ, ᱛᱤᱱᱟᱹᱜ ᱥᱟᱺᱜᱤᱧ ᱠᱚ ᱟᱹᱜᱩ ᱟᱠᱟᱫ ᱠᱚᱣᱟ, ᱥᱟᱱᱟᱢ ᱞᱮᱠᱟᱱᱟᱜ ᱠᱟᱛᱷᱟᱭ ᱞᱟᱹᱭᱟ᱾ ᱢᱮᱱᱠᱷᱟᱱ ᱛᱮᱦᱮᱧ ᱪᱮᱫ ᱠᱷᱟᱹᱛᱤᱨ ᱛᱮ ᱵᱷᱳᱴ ᱵᱟᱝᱠᱚ ᱮᱢ ᱫᱟᱲᱮ ᱟᱠᱟᱫ, ᱪᱮᱫ ᱮᱴᱠᱮᱴᱚᱬᱮ ᱠᱚ ᱛᱟᱦᱮᱸ ᱠᱟᱱᱟ, ᱚᱱᱟ ᱤᱫᱤ ᱠᱟᱛᱮᱱ ᱜᱮ ᱢᱤᱫᱴᱟᱝ ᱨᱮᱛᱮᱫ ᱵᱚᱱ ᱧᱮᱞᱟ, ᱤᱱᱟᱹ ᱛᱟᱭᱚᱢ ᱛᱮ ᱥᱟᱢᱮᱞᱟᱭ ᱪᱟᱨᱪᱟ᱾ ᱟᱹᱛᱩ ᱢᱮᱱᱟᱜᱼᱟ, ᱚᱲᱟᱜ ᱫᱩᱣᱟᱹᱨ ᱢᱮᱱᱟᱜᱼᱟ, ᱮᱱᱛᱮ ᱨᱮᱦᱚᱸ ᱩᱱᱠᱩ ᱱᱮᱥ ᱯᱚᱧᱪᱟᱭᱮᱛ ᱵᱟᱪᱷᱱᱟᱣ ᱨᱮ ᱵᱟᱝ ᱠᱚ ᱥᱮᱞᱮᱫ ᱫᱟᱲᱮᱭᱟᱜ ᱠᱟᱱᱟ᱾ ᱟᱸᱡᱚᱢ ᱞᱮᱠᱷᱟᱱ ᱟᱹᱰᱤ ᱦᱟᱦᱟᱲᱟ ᱜᱮ ᱵᱩᱡᱷᱟᱹᱜ ᱠᱟᱱᱟ, ᱤᱠᱷᱟᱹᱱ ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱱᱚᱣᱟ ᱫᱚ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱴᱷᱟᱹᱠᱩᱨᱢᱩᱸᱰᱟ ᱵᱞᱚᱠ ᱨᱮᱱᱟᱜ ᱥᱟᱞᱟᱭᱵᱮᱲᱟ ᱟᱹᱛᱩ ᱨᱤᱱ ᱦᱚᱲ ᱠᱚᱣᱟᱜ ᱠᱟᱛᱷᱟ ᱵᱟᱨᱮᱛᱤᱧ ᱞᱟᱹᱭᱮᱜᱼᱟ᱾ ᱵᱷᱳᱴᱟᱨ ᱞᱤᱥᱴ ᱨᱮ ᱩᱱᱠᱩ ᱦᱚᱲ ᱠᱚᱣᱟᱜ ᱧᱩᱛᱩᱢ ᱱᱤᱛ ᱫᱷᱟᱹᱨᱤᱡ ᱛᱮ ᱵᱟᱹᱱᱩᱜ ᱟᱹᱱᱤᱡ᱾ ᱟᱠᱚ ᱴᱷᱮᱱ ᱢᱤᱫᱴᱟᱝ ᱜᱟᱱ ᱦᱚᱸ ᱵᱷᱳᱴᱟᱨ ᱠᱟᱨᱰ ᱜᱮ ᱵᱟᱹᱱᱩᱜ ᱟᱹᱱᱤᱡ᱾ ᱚᱱᱟ ᱠᱷᱟᱹᱛᱤᱨ ᱛᱮ ᱩᱱᱠᱩ ᱱᱮᱥ ᱵᱷᱳᱴ ᱵᱟᱝ ᱠᱚ ᱮᱢ ᱫᱟᱲᱮᱭᱟᱜ ᱠᱟᱱᱟ᱾ ᱚᱱᱠᱟ ᱫᱚ ᱚᱱᱟ ᱮᱞᱟᱠᱟ ᱞᱟᱹᱜᱤᱫ ᱵᱷᱳᱴ ᱮᱢ ᱨᱮᱱᱟᱜ ᱢᱟᱦᱟ ᱢᱟᱹᱦᱤᱛ ᱫᱚ ᱛᱟᱦᱮᱸ ᱠᱟᱱᱟ ᱯᱷᱮᱵᱽᱨᱩᱣᱟᱨᱤ 22᱾ ସେମାନେ ଯଶୀପୁରରୁ ଆସିଛନ୍ତି, ଯଶୀପୁର ବ୍ଲକରେ ତାଙ୍କର ଭୋଟର ତାଲିକାରେ ନାଁ ଅଛି। ଏଠି ଯେତେବେଳେ ଆମର ୱାର୍ଡ ୱାଇଜ୍ ବିଭାଜନ ହେଲା, ସେତେବେଳେ ସେ ଅଧିକାରୀ ତାଙ୍କ ସହିତ ସମ୍ପର୍କ କରିଥିଲେ ଭୋଟର ତାଲିକାରେ ନାମ ସ୍ଥାନିତ କରିବା ପାଇଁ, କିନ୍ତୁ ସେମାନେ କେହି ନିର୍ଦ୍ଧାରିତ ଫର୍ମରେ ନିର୍ଦ୍ଧାରିତ ତାରିଖ ଭିତରେ ଆପ୍ଲାଏ କରିନାହାନ୍ତି। ଏଥର ଦୁଇ ପ୍ରକାର ସଂଶୋଧନ ଏକାବେଳେ ଚାଲୁଛି। ଗୋଟେ ଭାରତୀୟ ନିର୍ବାଚନ କମିଶନଙ୍କ ଦ୍ୱାରା ଯେଉଁଟା ପ୍ରତିବର୍ଷ ସଂଶୋଧନ କରାଯାଏ, ସେ ନିର୍ବାଚନ ଜେନେରାଲ ଇଲେକ୍ସନ ପାଇଁ ଦରକାର ହୁଏ, ସେ ସଂଶୋଧନ ଚାଲିଛି। ତତ୍ ସହିତ ତ୍ରିସ୍ତରୀୟ ପଞ୍ଚାୟତି ରାଜ ସାଧାରଣ ନିର୍ବାଚନ ପାଇଁ ୱାର୍ଡ ୱାଇଜ୍ ବିଭାଜନ ଭୋଟର ତାଲିକା ସଂଶୋଧନ ଚାଲିଛି। ତେଣୁ ସିଏ ଯଦି ୱାର୍ଡ ୱାଇଜ୍ ବିଭାଜନ ପାଇଁ ନିଜର ନାଁ ଦରଜ କରେଇନଥିବେ, ଏଠି ଆସିନଥିବ। ᱴᱷᱟᱹᱠᱩᱨᱢᱩᱸᱰᱟᱹ ᱵᱞᱚᱠ ᱨᱤᱱ BDO ᱟᱜ ᱞᱟᱹᱭ ᱞᱮᱠᱟᱛᱮ, ᱩᱱᱠᱩ ᱱᱤᱛ ᱵᱷᱳᱨ ᱵᱷᱳᱴᱟᱨ ᱛᱟᱹᱞᱤᱠᱟ ᱨᱮ ᱧᱩᱛᱩᱢ ᱠᱷᱚᱫᱟ ᱫᱚᱦᱚ ᱞᱟᱹᱜᱤᱫ ᱯᱷᱚᱨᱢ ᱜᱮ ᱵᱟᱠᱚ ᱯᱷᱤᱞᱟᱯ ᱟᱠᱟᱫᱼᱟ᱾ ᱩᱱᱠᱩᱣᱟᱜ ᱵᱷᱳᱴᱟᱨ ᱞᱤᱥᱴ ᱫᱚ ᱡᱚᱥᱤᱯᱩᱨ ᱵᱞᱚᱠ ᱨᱮᱱᱟᱜ ᱢᱟᱨᱮ ᱛᱷᱟᱱ ᱨᱮ ᱢᱮᱱᱟᱜᱼᱟ ᱢᱮᱱᱛᱮ ᱵᱤᱰᱤᱳᱭ ᱞᱟᱹᱭ ᱟᱠᱟᱫᱟ᱾ 2 ᱥᱮᱨᱢᱟ ᱞᱟᱦᱟ ᱨᱮᱫᱚ ᱱᱩᱠᱩ ᱥᱟᱱᱟᱢ ᱦᱚᱲ ᱡᱚᱥᱤᱯᱩᱨ ᱵᱞᱚᱠ ᱨᱮᱱᱟᱜ ᱜᱩᱰᱜᱩᱰᱤᱭᱟᱹ ᱯᱚᱧᱪᱟᱭᱮᱛ ᱮᱞᱟᱠᱟ ᱨᱮᱠᱚ ᱛᱟᱦᱮᱸ ᱠᱟᱱᱟ᱾ ᱱᱚᱣᱟ ᱟᱹᱛᱩ ᱨᱮ ᱱᱤᱛᱚᱜ ᱫᱷᱟᱹᱨᱤᱡ ᱦᱚᱨ ᱵᱟᱭ ᱛᱮᱭᱟᱨ ᱟᱠᱟᱱᱟ, ᱫᱟᱜ ᱦᱚᱸ ᱥᱚᱯᱷᱤᱥᱤᱭᱮᱱᱴ ᱵᱟᱞᱮ ᱧᱟᱢ ᱟᱠᱟᱫᱼᱟ, ᱟᱨ ᱧᱩ ᱫᱟᱜ ᱦᱚᱸ ᱯᱨᱚᱵᱞᱮᱢ ᱜᱮᱭᱟ, ᱜᱟᱹᱫᱷᱩᱣᱟᱹᱜ ᱠᱚᱦᱚᱸ ᱟᱹᱰᱤᱜᱟᱱ ᱠᱚᱥᱴᱚ ᱜᱮᱭᱟ, ᱫᱟᱜ ᱵᱟᱹᱱᱩᱜ ᱛᱮ ᱯᱩᱠᱷᱨᱤ ᱵᱟᱹᱱᱩᱜ ᱟᱱᱟ, ᱟᱨ ᱚᱱᱟ ᱥᱟᱶᱛᱮ ᱵᱤᱡᱽᱞᱤ ᱵᱟᱹᱛᱤ ᱦᱚᱸ ᱵᱟᱹᱱᱩᱜ ᱛᱟᱞᱮᱭᱟ, ᱡᱟ ᱯᱷᱚᱲᱚ ᱨᱮ ᱚᱱᱠᱟ ᱞᱮ ᱚᱥᱩᱵᱤᱫᱷᱟᱜ ᱠᱟᱱᱟ᱾ ᱱᱤᱛᱚᱜ ᱜᱤᱫᱽᱨᱟᱹ ᱠᱚᱦᱚᱸ ᱵᱟᱠᱚ ᱯᱟᱲᱦᱟᱣ ᱯᱟᱲᱦᱤ ᱫᱟᱲᱮᱭᱟᱜ ᱠᱟᱱᱟ᱾ ᱚᱠᱟ ᱨᱮᱯᱮ ᱛᱟᱦᱮᱸ ᱠᱟᱱᱟ ᱢᱟᱲᱟᱝ? ᱟᱞᱮ ᱢᱟᱲᱟᱝ ᱞᱮ ᱛᱟᱦᱮᱸ ᱞᱮᱱᱟ ᱡᱚᱥᱤᱯᱩᱨ ᱵᱞᱚᱠ ᱜᱩᱲᱜᱩᱲᱤᱭᱟᱹ ᱯᱚᱧᱪᱟᱭᱮᱛ ᱠᱷᱮᱡᱩᱨᱤ ᱜᱨᱟᱢ ᱨᱮ᱾ ᱱᱤᱛᱚᱜ ᱪᱮᱫ ᱠᱚ ᱚᱥᱩᱵᱤᱫᱷᱟ ᱞᱟᱹᱭ? ᱱᱤᱛᱚᱜᱟᱜ ᱯᱨᱚᱵᱞᱮᱢ ᱚᱥᱩᱵᱤᱫᱷᱟ ᱦᱩᱭᱩᱜ ᱠᱟᱱᱟ, ᱟᱞᱮ ᱛᱨᱤᱥᱛᱚᱨᱤᱭᱚ ᱯᱚᱧᱪᱟᱭᱮᱛ ᱤᱞᱮᱠᱥᱚᱱ ᱨᱮ ᱟᱞᱮᱭᱟᱜ ᱵᱷᱳᱴᱟᱨ ᱞᱤᱥᱴ ᱵᱟᱠᱚ ᱥᱚᱝᱡᱳᱜᱽ ᱟᱠᱟᱫᱼᱟ ᱟᱨ ᱵᱟᱠᱚ ᱢᱮᱥᱟ ᱟᱠᱟᱫ ᱞᱮᱭᱟ, ᱡᱟ ᱯᱷᱚᱲᱚ ᱨᱮ ᱟᱹᱰᱤ ᱟᱹᱰᱤ ᱫᱩᱠ ᱞᱮ ᱵᱩᱡᱷᱟᱹᱣᱮᱫᱼᱟ᱾ ᱱᱚᱰᱮ ᱟᱞᱮ ᱵᱷᱳᱴ ᱞᱮ ᱮᱢ ᱞᱮ ᱨᱮᱥᱮᱫ ᱱᱚᱰᱮᱱᱤᱡ ᱥᱚᱨᱯᱚᱧᱪ ᱵᱟᱠᱷᱟᱱ ᱡᱤᱞᱟ ᱯᱚᱨᱤᱥᱚᱫ ᱵᱟᱠᱷᱟᱱ ᱥᱚᱢᱤᱛᱤ ᱥᱚᱵᱷᱭᱚ ᱟᱞᱮᱭᱟᱜ ᱟᱹᱭᱫᱟᱹᱨᱤ ᱞᱮ ᱮᱢ ᱫᱟᱲᱮᱭᱟᱭᱟ, ᱠᱚᱭ ᱫᱟᱲᱮᱭᱟᱭᱟ᱾ ᱛᱤᱱᱟᱹᱜ ᱰᱷᱮᱨ ᱚᱲᱟᱜ ᱢᱮᱱᱟᱜ ᱯᱮᱭᱟ? ᱱᱚᱰᱮ ᱢᱮᱱᱟᱜ ᱞᱮᱭᱟ 114 ᱯᱚᱨᱤᱵᱟᱨ᱾ ᱵᱤᱨ ᱵᱩᱨᱩ ᱵᱟᱹᱠᱷᱩᱞ ᱨᱤᱱ ᱟᱹᱢᱟᱹᱞᱤᱭᱟᱹ ᱠᱚ ᱩᱱᱠᱩ ᱡᱚᱥᱤᱯᱩᱨ ᱵᱞᱚᱠ ᱠᱷᱚᱱᱟᱜ ᱴᱷᱟᱹᱠᱩᱨᱢᱩᱸᱰᱟᱹ ᱵᱞᱚᱠ ᱛᱮ 2 ᱥᱮᱨᱢᱟ ᱞᱟᱦᱟ ᱨᱮᱠᱚ ᱤᱫᱤ ᱞᱮᱫ ᱠᱚᱣᱟ᱾ ᱴᱷᱟᱹᱠᱩᱨᱢᱩᱸᱰᱟᱹ ᱵᱞᱚᱠ ᱨᱮᱱᱟᱜ ᱥᱟᱞᱟᱭᱵᱮᱲᱟ ᱟᱹᱛᱩ ᱨᱮ ᱚᱲᱟᱜ ᱫᱩᱣᱟᱹᱨ ᱵᱮᱱᱟᱣ ᱞᱟᱹᱜᱤᱫ ᱡᱟᱭᱜᱟ ᱦᱚᱸᱠᱚ ᱮᱢᱟᱫ ᱠᱚᱣᱟ᱾ ᱤᱠᱷᱟᱹᱱ ᱟᱹᱰᱤ ᱫᱩᱠ ᱨᱮᱱᱟᱜ ᱠᱟᱛᱷᱟ, ᱱᱤᱛ ᱵᱷᱩᱨ ᱟᱠᱚᱣᱟᱜ ᱵᱷᱳᱴᱚᱨ ᱛᱟᱹᱞᱤᱠᱟ ᱨᱮ ᱧᱩᱛᱩᱢ ᱵᱟᱝ ᱠᱚ ᱠᱷᱚᱫᱟ ᱫᱟᱲᱮ ᱦᱚᱪᱚ ᱟᱠᱟᱫᱟ᱾ ᱚᱱᱟ ᱮᱞᱟᱠᱟ ᱨᱤᱱ ᱯᱨᱚᱥᱟᱥᱚᱱ ᱦᱚᱸ ᱱᱤᱛ ᱵᱷᱩᱨ ᱩᱱᱠᱩᱣᱟᱜ ᱠᱟᱛᱷᱟ ᱦᱚᱸ ᱵᱟᱭ ᱵᱩᱡᱷᱟᱹᱣ ᱵᱩᱡᱷᱤ ᱟᱠᱟᱫᱟ᱾ ᱚᱱᱟ ᱠᱷᱟᱹᱛᱤᱨ ᱛᱮ ᱩᱱᱠᱩ ᱦᱚᱲ ᱱᱤᱛᱚᱜ ᱟᱹᱰᱤ ᱫᱩᱠ ᱨᱮ ᱢᱮᱱᱟᱜ ᱠᱚᱣᱟ᱾ ᱚᱱᱟ ᱟᱹᱛᱩ ᱨᱤᱱ ᱦᱚᱲ ᱠᱚᱣᱟᱜ ᱞᱟᱹᱭ ᱞᱮᱠᱟᱛᱮ, ᱠᱷᱟᱹᱞᱤ ᱵᱷᱳᱴᱚᱨ ᱞᱤᱥᱴ ᱨᱮ ᱥᱩᱢᱩᱝ ᱟᱠᱚᱣᱟᱜ ᱮᱴᱠᱮᱴᱚᱬᱮ ᱫᱚ ᱵᱟᱹᱱᱩᱜᱼᱟ, ᱟᱨᱦᱚᱸ ᱚᱱᱠᱟ ᱜᱮ ᱟᱭᱢᱟ ᱮᱴᱠᱮᱴᱚᱬᱮ ᱠᱚᱦᱚᱸ ᱢᱮᱱᱟᱜ ᱜᱮᱭᱟ᱾ ᱟᱠᱚᱣᱟᱜ ᱟᱹᱛᱩ ᱨᱮ ᱱᱤᱛ ᱵᱷᱩᱨ ᱢᱤᱫᱴᱟᱝ ᱜᱟᱱ ᱦᱚᱸ ᱦᱚᱨ ᱰᱟᱦᱟᱨ ᱵᱟᱝ ᱵᱮᱱᱟᱣ ᱟᱠᱟᱱᱟ᱾ ᱚᱱᱟ ᱠᱷᱟᱹᱛᱤᱨ ᱛᱮ ᱦᱤᱡᱩᱜ ᱥᱮᱱᱚᱜ ᱨᱮᱦᱚᱸ ᱟᱭᱢᱟ ᱮᱴᱠᱮᱴᱚᱬᱮ ᱠᱚ ᱥᱟᱢᱟᱝ ᱮᱫᱟ᱾ ᱚᱱᱠᱟ ᱜᱮ ᱚᱱᱟ ᱟᱹᱛᱩ ᱨᱮ ᱢᱤᱫᱴᱟᱝ ᱜᱟᱱ ᱦᱚᱸ ᱟᱥᱲᱟ ᱵᱟᱹᱱᱩᱜ ᱛᱮ ᱚᱸᱰᱮ ᱨᱤᱱ ᱜᱤᱫᱟᱹᱨ ᱯᱤᱫᱟᱹᱨ ᱠᱚ ᱚᱞᱚᱜ ᱯᱟᱲᱦᱟᱣ ᱨᱮ ᱟᱹᱰᱤ ᱜᱮᱠᱚ ᱦᱟᱞᱮ ᱦᱟᱨᱠᱮᱛᱚᱜ ᱠᱟᱱᱟ᱾ ᱚᱱᱟ ᱟᱹᱛᱩ ᱨᱮ ᱱᱤᱛ ᱵᱷᱩᱨ ᱧᱩ ᱫᱟᱜ ᱨᱮᱱᱟᱜ ᱦᱚᱸ ᱪᱮᱫ ᱵᱮᱵᱚᱥᱛᱟ ᱜᱮ ᱵᱟᱹᱱᱩᱜ ᱟᱹᱱᱤᱡ᱾ ᱚᱱᱠᱟ ᱜᱮ ᱚᱱᱟ ᱟᱹᱛᱩ ᱨᱮ ᱱᱤᱛ ᱵᱷᱩᱨ ᱤᱞᱮᱠᱴᱨᱤ ᱨᱮᱱᱟᱜ ᱪᱮᱫ ᱵᱮᱵᱚᱥᱛᱟ ᱜᱮ ᱵᱟᱹᱱᱩᱜ ᱟᱹᱱᱤᱡ᱾ ᱚᱱᱟ ᱠᱷᱟᱹᱛᱤᱨ ᱛᱮ ᱧᱤᱫᱟᱹ ᱧᱩᱛᱟᱹ ᱦᱩᱭ ᱞᱮᱱᱠᱷᱟᱱ ᱟᱹᱰᱤ ᱠᱟᱲᱟᱝ ᱠᱟᱲᱟᱝ ᱵᱩᱡᱷᱟᱹᱜᱼᱟ᱾ ᱢᱚᱭᱩᱨᱵᱷᱚᱸᱡᱽ ᱠᱷᱚᱱ ᱡᱚᱜᱽᱫᱤᱥ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾ ᱪᱤᱛᱟᱹᱨ ᱚᱱᱠᱟᱱᱟ, ᱢᱮᱱᱠᱷᱟᱱ ᱱᱚᱰᱮ ᱟᱠᱚᱣᱟᱜ ᱵᱷᱳᱴᱟᱨ ᱟᱭᱰᱤ ᱵᱟᱹᱱᱩᱜᱼᱟ, ᱪᱮᱫ ᱪᱮᱫ ᱛᱟᱦᱮᱸ ᱞᱮᱱᱠᱷᱟᱱ ᱵᱷᱳᱴ ᱠᱚ ᱮᱢ ᱫᱟᱲᱮᱭᱟᱜᱼᱟ, ᱱᱚᱝᱠᱟᱱᱟᱜ ᱢᱟ ᱵᱟᱹᱱᱩᱜᱼᱟ᱾ ᱟᱨ ᱡᱟᱦᱟᱸᱭ ᱦᱚᱲ ᱠᱚ ᱵᱟᱲᱟᱭᱟᱠᱚ ᱟᱨ ᱡᱟᱦᱟᱸᱭ ᱠᱚ ᱵᱟᱝ ᱠᱚ ᱵᱟᱲᱟᱭ ᱟᱠᱟᱫ, ᱩᱱᱠᱩ ᱞᱟᱹᱜᱤᱫ ᱛᱮ ᱤᱧ ᱞᱟᱹᱭ ᱥᱚᱫᱚᱨ ᱥᱟᱱᱟᱧᱟ ᱪᱮᱫ ᱪᱮᱫ ᱛᱟᱦᱮᱱ ᱞᱟᱹᱠᱛᱤᱜ ᱠᱟᱱᱟ᱾ ᱡᱩᱫᱤ ᱵᱷᱳᱴᱟᱨ I card ᱵᱟᱹᱱᱩᱜᱼᱟ, ᱤᱱᱟᱹᱠᱷᱟᱱ ᱢᱤᱫ ᱦᱚᱲ ᱴᱷᱮᱱ ᱡᱩᱫᱤ ᱯᱟᱥᱯᱳᱨᱴ ᱛᱟᱦᱮᱸ ᱠᱚᱜᱼᱟ, ᱜᱟᱱᱚᱜ ᱜᱮᱭᱟ, ᱰᱨᱟᱭᱵᱷᱤᱝ ᱞᱟᱭᱥᱮᱱᱥ ᱛᱟᱦᱮᱸ ᱠᱚᱜ ᱠᱷᱟᱱ ᱜᱟᱱᱚᱜᱼᱟ, ᱟᱫᱷᱟᱨ ᱠᱟᱨᱰ ᱛᱟᱦᱮᱸ ᱞᱮᱱᱠᱷᱟᱱ ᱜᱟᱱᱚᱜᱼᱟ, ᱢᱚᱱᱨᱮᱜᱟ ᱨᱮᱱᱟᱜ ᱡᱚᱵ ᱠᱟᱨᱰ ᱛᱟᱦᱮᱸ ᱞᱮᱱᱠᱷᱟᱱ ᱦᱚᱸ ᱩᱱᱤ ᱵᱷᱳᱴ ᱮ ᱮᱢ ᱫᱟᱲᱮᱭᱟᱜᱼᱟᱭ᱾ ᱢᱮᱱᱠᱷᱟᱱ ᱤᱞᱮᱠᱴᱚᱨᱟᱞ ᱨᱳᱞ ᱨᱮ ᱦᱤᱡᱩᱜ ᱞᱟᱹᱠᱛᱤ ᱠᱟᱱᱟ᱾ ᱡᱟᱦᱟᱸᱭ ᱤᱞᱮᱠᱴᱚᱨᱟᱞ ᱨᱮᱡᱤᱥᱴᱨᱮᱥᱚᱱ ᱚᱯᱷᱤᱥᱟᱨ ᱢᱮᱱᱟᱜ ᱟᱠᱟᱫᱮᱭᱟ, ᱩᱱᱤ ᱥᱟᱞᱟᱜ ᱛᱮ ᱥᱟᱹᱜᱟᱹᱭ ᱫᱚᱦᱚ ᱞᱟᱹᱠᱛᱤᱜ ᱠᱟᱱᱟ᱾ ᱚᱱᱟ ᱥᱟᱶᱛᱮ ᱟᱨ ᱢᱤᱫᱴᱟᱝ ᱠᱟᱛᱷᱟ ᱦᱩᱭᱩᱜ ᱠᱟᱱᱟ, ᱯᱷᱚᱨᱢ 6 ᱡᱟᱦᱟᱸ ᱢᱮᱱᱟᱜᱼᱟ, ᱚᱱᱟ ᱯᱮᱨᱮᱡ ᱞᱟᱹᱠᱛᱤᱜ ᱠᱟᱱᱟ᱾ ᱢᱮᱱᱠᱷᱟᱱ ᱪᱮᱫ ᱵᱟᱪᱷᱱᱟᱣ ᱦᱤᱡᱩᱜ ᱠᱟᱱᱟ, ᱛᱮᱦᱮᱧ ᱵᱷᱳᱴᱤᱝ ᱨᱮᱱᱟᱜ ᱚᱠᱛᱚ ᱦᱚᱸ ᱦᱩᱭᱮᱱ ᱜᱮᱭᱟ, ᱢᱮᱱᱫᱚ ᱢᱩᱪᱟᱹᱫᱚᱜ ᱠᱟᱱᱟ, ᱱᱤᱛᱚᱜ ᱪᱟᱵᱟᱭᱮᱱ ᱜᱮᱭᱟ, ᱟᱨ ᱱᱚᱣᱟ ᱚᱠᱛᱚ ᱫᱷᱟᱹᱵᱤᱡ ᱛᱮ ᱱᱚᱣᱟ ᱠᱚ ᱵᱟᱝ ᱦᱩᱭ ᱫᱟᱲᱮ ᱟᱠᱟᱫᱼᱟ᱾ ᱟᱨ ᱡᱟᱦᱟᱸᱭ ᱡᱩᱫᱤ ᱥᱟᱨᱵᱷᱤᱥᱢᱮᱱ, ᱮᱠᱥ ᱥᱟᱨᱵᱷᱤᱥᱢᱮᱱ ᱢᱮᱱᱟᱜ ᱠᱚᱣᱟ, ᱩᱱᱠᱩ ᱠᱚᱦᱚᱸ ᱠᱚ ᱟᱠᱚᱣᱟᱜ ᱡᱟᱦᱟᱸ ᱢᱤᱫ ᱦᱤᱥᱟᱹᱵ ᱛᱮ ᱟᱠᱚᱣᱟᱜ ᱢᱤᱫ ᱞᱮᱠᱟᱛᱮ ᱟᱭᱰᱤ ᱠᱟᱨᱰ ᱛᱟᱦᱮᱸ ᱠᱚᱜᱼᱟ, ᱚᱱᱟ ᱦᱚᱛᱮᱡ ᱛᱮᱦᱚᱸ ᱦᱩᱭ ᱫᱟᱲᱮᱭᱟᱜᱼᱟ᱾ ᱡᱟᱦᱟᱸᱭᱟᱜ ᱯᱟᱥᱵᱩᱠ ᱢᱮᱱᱟᱜᱼᱟ, ᱯᱟᱥᱵᱩᱠ ᱦᱚᱛᱮᱡ ᱛᱮᱦᱚᱸ ᱦᱩᱭ ᱫᱟᱲᱮᱭᱟᱜᱼᱟ᱾ ᱯᱟᱥᱵᱩᱠ ᱨᱮ ᱡᱩᱫᱤ ᱟᱠᱚᱣᱟᱜ ᱡᱟᱦᱟᱸ ᱯᱷᱳᱴᱳ ᱛᱟᱦᱮᱱᱟ, ᱯᱟᱥᱵᱩᱠ ᱫᱮᱠᱷᱟᱣ ᱠᱟᱛᱮ ᱚᱱᱟ ᱛᱮᱦᱚᱸ ᱟᱠᱚ ᱨᱮᱡᱤᱥᱴᱨᱮᱥᱚᱱ ᱫᱟᱲᱮᱭᱟᱜᱼᱟ ᱠᱚ, ᱤᱞᱮᱠᱴᱚᱨᱟᱞ ᱨᱳᱞ ᱨᱮ ᱟᱠᱚᱣᱟᱜ ᱧᱩᱛᱩᱢ ᱦᱮᱡ ᱫᱟᱲᱮᱭᱟᱜᱼᱟ᱾ ᱱᱚᱣᱟ ᱥᱟᱱᱟᱢᱟᱜ ᱠᱚ ᱩᱱᱟᱹᱜ ᱞᱮᱠᱟᱱᱟᱜ ᱰᱟᱦᱟᱨ ᱢᱮᱱᱟᱜ ᱟᱠᱟᱫᱼᱟ, ᱱᱩᱱᱟᱹᱜ ᱞᱮᱠᱟᱱ ᱰᱟᱦᱟᱨ ᱛᱟᱦᱮᱱ ᱛᱩᱞᱩᱡ ᱛᱮ ᱪᱮᱫ ᱠᱷᱟᱹᱛᱤᱨ ᱛᱮ ᱛᱮᱦᱮᱧ ᱵᱷᱳᱴ ᱵᱟᱠᱚ ᱮᱢ ᱫᱟᱲᱮ ᱟᱠᱟᱫᱼᱟ, ᱚᱱᱟ ᱤᱫᱤ ᱠᱟᱛᱮ ᱥᱟᱢᱮᱞᱟᱭ ᱪᱟᱨᱪᱟ ᱞᱟᱹᱠᱛᱤᱜ ᱠᱟᱱᱟ᱾ ᱤᱧ ᱡᱟᱦᱟᱸ ᱱᱟᱜᱟᱢ ᱨᱮᱱᱟᱜ ᱠᱟᱛᱷᱟᱧ ᱞᱟᱹᱭᱮᱫ ᱛᱟᱦᱮᱸᱫ, ᱱᱟᱜᱟᱢ ᱫᱚ 2020 ᱥᱟᱹᱦᱤᱛ ᱨᱮᱱᱟᱜ ᱠᱟᱱᱟ᱾ ᱛᱤᱱ ᱡᱚᱠᱷᱚᱱ ᱨᱤᱞᱳᱠᱮᱥᱚᱱ ᱦᱩᱭᱩᱜ ᱠᱟᱱ ᱛᱟᱦᱮᱸᱱ, ᱢᱮᱱᱫᱚ ᱩᱪᱟᱹᱲᱮᱫ ᱠᱚ ᱛᱟᱦᱮᱱ ᱠᱚ, ᱚᱱᱟ ᱚᱠᱛᱚ ᱨᱮ ᱡᱟᱦᱟᱸ ᱠᱷᱤᱡᱽᱨᱤ ᱟᱹᱛᱩ ᱠᱟᱱᱟ, ᱱᱮ ᱠᱤᱪᱷᱤ ᱜᱷᱟᱹᱲᱤᱡ ᱞᱟᱦᱟ ᱨᱮᱜᱮ ᱵᱚᱱ ᱟᱸᱡᱚᱢ ᱠᱮᱜᱼᱟ ᱵᱚᱱ, ᱡᱟᱦᱟᱸ ᱫᱚ ᱜᱚᱰᱜᱚᱰᱤᱭᱟ ᱯᱚᱧᱪᱟᱭᱮᱛ ᱨᱮᱱᱟᱜ ᱠᱷᱤᱡᱽᱨᱤ ᱟᱹᱛᱩ ᱠᱟᱱ ᱛᱟᱦᱮᱸᱱ, ᱚᱸᱰᱮ ᱠᱷᱚᱱ ᱥᱟᱞᱟᱭ ᱵᱮᱲᱟ ᱛᱮᱠᱚ ᱟᱹᱜᱩ ᱟᱠᱟᱫ ᱠᱚᱣᱟ, ᱩᱪᱟᱹᱲ ᱟᱠᱟᱫ ᱠᱚᱣᱟ ᱠᱚ᱾ ᱞᱮᱠᱷᱟ ᱞᱮᱠᱷᱟᱱ ᱠᱚᱢ ᱥᱮ ᱠᱚᱢ 100 ᱠᱤᱞᱳᱢᱤᱴᱟᱨ ᱜᱟᱱ ᱦᱩᱭᱩᱜᱼᱟ ᱵᱟᱦᱨᱮ ᱛᱮ᱾ ᱯᱷᱚᱨᱮᱥᱴ ᱨᱮᱧᱡᱽ ᱵᱷᱤᱛᱤᱨ ᱨᱮᱠᱚ ᱛᱟᱦᱮᱸ ᱠᱟᱱᱟ, ᱩᱱᱠᱩ ᱵᱟᱦᱨᱮ ᱛᱮᱠᱚ ᱟᱹᱜᱩ ᱟᱠᱟᱫ ᱠᱚᱣᱟ᱾ ᱟᱨ ᱯᱷᱚᱨᱮᱥᱴ ᱨᱮᱧᱡᱽ ᱵᱷᱤᱛᱤᱨ ᱨᱮ ᱡᱟᱦᱟᱸ ᱞᱮᱠᱟ ᱦᱤᱥᱟᱹᱵ ᱛᱮ ᱞᱟᱹᱭᱩᱜ ᱠᱟᱱ ᱛᱟᱦᱮᱸᱱ, ᱱᱚᱣᱟ ᱨᱮ ᱡᱟᱦᱟᱸ ᱯᱷᱚᱨᱮᱥᱴ ᱨᱟᱭᱤᱴ ᱢᱮᱱᱟᱜᱼᱟ, ᱠᱚᱢᱤᱭᱩᱱᱤᱴᱤ ᱯᱷᱚᱨᱮᱥᱴ ᱨᱟᱭᱤᱴ ᱢᱮᱱᱟᱜᱼᱟ, ᱟᱨ ᱜᱨᱟᱢ ᱥᱚᱵᱷᱟ ᱨᱮᱱᱟᱜ ᱡᱟᱦᱟᱸ ᱢᱟᱱᱚᱛ ᱢᱮᱱᱟᱜ ᱟᱠᱟᱫ ᱯᱟᱸᱪᱣᱤ ᱚᱱᱩᱥᱩᱪᱤ ᱪᱷᱮᱛᱨᱚ ᱨᱮ, ᱚᱱᱟ ᱠᱚᱨᱮᱱᱟᱜ ᱢᱟᱱᱟᱣ ᱵᱟᱛᱟᱣ ᱵᱟᱝ ᱦᱩᱭ ᱟᱠᱟᱱᱟ᱾ ᱟᱨ ᱚᱱᱟ ᱥᱟᱶ ᱥᱟᱶᱛᱮ ᱯᱷᱚᱨᱮᱥᱴ ᱰᱤᱯᱟᱨᱴᱢᱮᱱᱴ ᱪᱮᱫ ᱮ ᱪᱤᱠᱟᱹ ᱟᱠᱟᱫ ᱱᱚᱣᱟ ᱡᱟᱭᱜᱟ ᱨᱮ, ᱜᱨᱟᱢ ᱥᱚᱵᱷᱟ ᱪᱮᱫ ᱨᱟᱭ ᱠᱟᱱᱟ ᱚᱱᱟ ᱵᱟᱭ ᱦᱟᱛᱟᱣ ᱟᱠᱟᱫ ᱛᱟᱦᱮᱸᱱ᱾ ᱚᱱᱟ ᱥᱟᱶᱛᱮ ᱡᱟᱦᱟᱸ ᱛᱤᱱᱟᱹᱜ ᱢᱮᱱᱟᱜ ᱠᱚᱣᱟ, ᱡᱟᱦᱟᱸ ᱛᱤᱱᱟᱹᱜ ᱠᱚ ᱛᱟᱦᱮᱸ ᱠᱟᱱᱟ ᱮᱠᱴᱤᱵᱷᱤᱥᱴ ᱵᱚᱱ ᱢᱮᱱ ᱫᱟᱲᱮᱭᱟᱜᱼᱟ, ᱡᱟᱦᱟᱸ ᱛᱤᱱᱟᱹᱜ ᱚᱸᱰᱮ ᱟᱠᱚ ᱮᱠᱴᱤᱵᱷᱤᱥᱴ ᱠᱚ ᱛᱟᱦᱮᱸ ᱠᱟᱱᱟ, ᱩᱱᱠᱩ ᱠᱚ ᱢᱮᱱᱮᱫ ᱛᱟᱦᱮᱸᱱ ᱡᱟᱦᱟᱸ FRA ᱢᱮᱱᱟᱜᱼᱟ, ᱯᱷᱚᱨᱮᱥᱴ ᱨᱟᱭᱤᱴ ᱮᱠᱴ 2006, ᱚᱱᱟ ᱵᱟᱝ ᱢᱟᱱᱟᱣ ᱵᱟᱛᱟᱣ ᱦᱩᱭ ᱠᱟᱱᱟ, ᱱᱚᱝᱠᱟᱱᱟᱜ ᱠᱟᱛᱷᱟ ᱠᱚ ᱩᱱ ᱡᱚᱠᱷᱚᱱ ᱦᱮᱡ ᱞᱮᱱ ᱛᱟᱦᱮᱸᱱ᱾ ᱡᱩᱫᱤ ᱳᱰᱤᱥᱟ ᱨᱮᱱᱟᱜ ᱥᱤᱢᱲᱤᱯᱟᱲ ᱴᱟᱭᱜᱟᱨ ᱨᱤᱡᱟᱨᱵᱷ ᱵᱚᱱ ᱧᱮᱞ ᱠᱷᱟᱱ ᱫᱚ 2200 ᱥᱠᱚᱭᱟᱨ ᱠᱤᱞᱳᱢᱤᱴᱟᱨ ᱨᱮ ᱱᱚᱣᱟ ᱫᱚ ᱯᱟᱥᱱᱟᱣ ᱟᱠᱟᱱᱟ᱾ ᱚᱱᱟ ᱵᱷᱤᱛᱤᱨ ᱨᱮ ᱱᱩᱠᱩ ᱠᱚᱠᱚ ᱛᱟᱦᱮᱱ ᱠᱟᱱ ᱛᱟᱦᱮᱸᱫ᱾ ᱱᱚᱣᱟ ᱵᱷᱤᱛᱤᱨ ᱨᱮ ᱡᱟᱹᱥᱛᱤ ᱮᱯᱷᱮᱠᱴᱮᱰ ᱮᱨᱤᱭᱟ ᱤᱫᱤ ᱠᱟᱛᱮ ᱦᱚᱸᱧ ᱪᱟᱨᱪᱟᱭᱟ, ᱢᱮᱱᱠᱷᱟᱱ ᱤᱧ ᱥᱟᱞᱟᱜ ᱛᱮ ᱵᱟᱨᱭᱟ ᱱᱮᱣᱛᱟ ᱯᱮᱲᱟ ᱠᱤᱱ ᱡᱚᱯᱲᱟᱣ ᱟᱠᱟᱱᱟ, ᱡᱟᱦᱟᱸᱭ ᱫᱚ ᱱᱚᱣᱟ ᱵᱷᱤᱛᱤᱨ ᱨᱮ ᱡᱩᱫᱤ ᱧᱮᱞ ᱦᱩᱭᱩᱜ ᱠᱷᱟᱱ ᱫᱚ ᱩᱱᱠᱤᱱ ᱱᱚᱣᱟ ᱤᱫᱤ ᱠᱟᱛᱮ ᱥᱟᱢᱮᱞᱟᱭ ᱥᱟᱺᱦᱤᱡ ᱠᱤᱱ ᱞᱟᱹᱭ ᱫᱟᱲᱮᱭᱟᱜᱼᱟ᱾ ᱡᱚᱛᱚ ᱠᱷᱚᱱ ᱯᱩᱭᱞᱩ ᱨᱮ ᱤᱧ ᱥᱟᱞᱟᱜ ᱫᱚ ᱱᱤᱛᱚᱜ ᱮ ᱡᱚᱯᱲᱟᱣ ᱟᱠᱟᱱᱟ ᱡᱟᱦᱟᱸ ᱫᱚ ᱥᱩᱠᱞᱟᱞ ᱠᱷᱟᱲᱤᱭᱟ ᱜᱚᱢᱠᱮ, ᱥᱩᱫᱷᱟᱹᱨᱟᱹᱧ, ᱥᱩᱠᱞᱟᱞ ᱯᱟᱞᱤᱭᱟ ᱜᱚᱢᱠᱮ, ᱡᱟᱦᱟᱸᱭ ᱫᱚ ᱢᱟᱲᱟᱝ ᱥᱚᱨᱯᱚᱧᱪ ᱦᱚᱸᱭ ᱛᱟᱦᱮᱸ ᱠᱟᱱ ᱛᱟᱦᱮᱸᱱ ᱟᱨ ᱥᱟᱢᱮᱞᱟᱭ ᱥᱟᱺᱦᱤᱡ ᱛᱮ ᱞᱟᱹᱭ ᱫᱟᱲᱮᱭᱟᱜᱼᱟ ᱪᱮᱫ ᱮᱴᱠᱮᱴᱚᱬᱮ ᱦᱩᱭ ᱠᱟᱱᱟ ᱱᱤᱭᱟᱹ ᱫᱷᱟᱣᱟᱜ ᱵᱟᱪᱷᱱᱟᱣ ᱨᱮ ᱟᱨ ᱟᱹᱛᱩ ᱨᱮᱱᱟᱜ ᱮᱴᱠᱮᱴᱚᱬᱮ ᱠᱚ ᱪᱮᱫ ᱢᱮᱱᱟᱜᱼᱟ, ᱵᱤᱥᱛᱷᱟᱯᱚᱱ ᱢᱮᱱᱫᱚ ᱩᱪᱟᱹᱲ ᱱᱟᱪᱟᱲ ᱨᱮ ᱛᱤᱱᱟᱹᱜ ᱮᱴᱠᱮᱴᱚᱬᱮ ᱦᱩᱭ ᱠᱟᱱᱟ᱾ ᱥᱩᱠᱞᱟᱞ ᱜᱚᱢᱠᱮ, ᱥᱟᱹᱜᱩᱱ ᱫᱟᱨᱟᱢ ᱛᱮᱦᱮᱧᱟᱜ ᱱᱚᱣᱟ ᱜᱟᱞᱢᱟᱨᱟᱣ ᱟᱠᱷᱲᱟ ᱫᱚᱨᱵᱟᱨ ᱛᱮ᱾ ᱥᱩᱠᱞᱟᱞ ᱜᱚᱢᱠᱮ, ᱤᱧᱟᱹᱜ ᱠᱟᱛᱷᱟ ᱟᱸᱡᱚᱢᱚᱜ ᱠᱟᱱᱟ? ᱦᱚᱸ ᱜᱚᱢᱠᱮ, ᱡᱚᱦᱟᱨ ᱜᱮ᱾ ᱡᱚᱦᱟᱨ᱾ ᱟᱸᱡᱚᱢᱚᱜ ᱠᱟᱱ᱾ ᱡᱚᱦᱟᱨ, ᱡᱚᱦᱟᱨ᱾ ᱜᱚᱢᱠᱮ, ᱤᱧ ᱢᱮᱱᱮᱫ ᱟᱹᱧ, ᱱᱤᱛᱚᱜ ᱫᱷᱟᱹᱵᱤᱡ ᱛᱮ ᱧᱮᱞ ᱦᱩᱭᱩᱜ ᱠᱷᱟᱱ ᱫᱚ ᱢᱟᱨᱟᱝ ᱮᱴᱠᱮᱴᱚᱬᱮ ᱜᱮ ᱥᱤᱨᱡᱟᱹᱣ ᱠᱟᱱᱟ᱾ ᱡᱟᱦᱟᱸ ᱞᱮᱠᱟᱱᱟᱜ ᱠᱟᱛᱷᱟ ᱵᱚᱱ ᱢᱮᱱᱟ, ᱯᱨᱚᱥᱟᱥᱚᱱ ᱯᱟᱦᱴᱟ ᱥᱮᱱ ᱠᱷᱚᱱ ᱪᱮᱫ ᱞᱮᱠᱟᱨᱮ ᱯᱟᱹᱣᱲᱤ ᱵᱟᱝ ᱞᱟᱦᱟ ᱦᱩᱭ ᱠᱟᱱᱟ, ᱪᱮᱫᱟᱜ ᱥᱮ ᱱᱚᱰᱮ ᱫᱚ ᱦᱚᱲ ᱫᱚ ᱩᱪᱟᱹᱲ ᱠᱟᱛᱮᱱ ᱠᱚ ᱟᱹᱜᱩ ᱟᱠᱟᱫ ᱠᱚᱣᱟ᱾ ᱪᱮᱫ ᱮᱴᱠᱮᱴᱚᱬᱮ ᱠᱚ ᱛᱟᱦᱮᱸ ᱠᱟᱱᱟ, ᱚᱱᱟ ᱢᱟᱲᱟᱝ ᱟᱸᱡᱚᱢ ᱥᱟᱱᱟᱧᱟ᱾ ᱜᱚᱢᱠᱮ, ᱱᱩᱠᱩ ᱠᱮᱡᱩᱨᱤᱭᱟ ᱛᱮ ᱟᱹᱜᱩ ᱠᱮᱫ ᱠᱚᱣᱟ ᱵᱟᱰᱟ ᱛᱮ᱾ ᱜᱚᱢᱠᱮ᱾ ᱦᱚᱸ, ᱠᱮᱡᱩᱨᱤᱭᱟ ᱛᱮ ᱟᱹᱜᱩ ᱠᱮᱫ ᱠᱚᱣᱟ ᱥᱟᱞᱟᱭ ᱵᱮᱲᱟ ᱛᱮ ᱜᱚᱢᱠᱮ᱾ ᱟᱫᱚ ᱚᱱ ᱦᱚᱲ ᱠᱚ ᱟᱹᱰᱤ ᱜᱟᱱ ᱠᱚ ᱦᱚᱭᱨᱟᱱ ᱟᱠᱟᱱᱟ, ᱚᱸᱰᱮ ᱠᱚᱨᱮᱱᱴ ᱨᱮᱭᱟᱜ ᱵᱮᱵᱚᱥᱛᱷᱟ ᱵᱟᱹᱱᱩᱜᱼᱟ᱾ ᱟᱫᱚ ᱦᱚᱨᱟ ᱨᱮᱭᱟᱜ ᱵᱮᱵᱚᱥᱛᱷᱟ ᱵᱟᱹᱱᱩᱜᱼᱟ, ᱟᱫᱚ ᱫᱟᱜ ᱱᱩᱭ ᱛᱮᱭᱟᱜ ᱵᱮᱵᱚᱥᱛᱷᱟ ᱵᱟᱹᱱᱩᱜᱼᱟ᱾ ᱟᱫᱚ ᱯᱨᱚᱥᱟᱥᱚᱱ 22 ᱵᱚᱨᱥᱚ ᱥᱟᱥᱚᱱ ᱵᱤᱛᱟᱨ ᱨᱮᱭᱟᱜ ᱟᱫᱚ ᱚᱱᱟ ᱠᱚ ᱵᱟᱭ ᱵᱮᱵᱚᱥᱛᱷᱟ ᱟᱠᱟᱫ ᱠᱚᱣᱟ ᱚᱱᱠᱚᱲᱤᱭᱟ ᱵᱚᱥᱛᱤ ᱨᱮᱱ ᱦᱚᱲ ᱠᱚ᱾ ᱟᱫᱚ ᱤᱧ ᱢᱤᱴᱤᱝ ᱠᱚᱨᱮ ᱡᱚᱛᱚᱧ ᱢᱮᱱ ᱵᱟᱲᱟ ᱟᱠᱟᱫᱟ, ᱟᱫᱚᱧ ᱢᱮᱛᱟ ᱠᱚ ᱠᱟᱱ, ᱟᱫᱚ ᱟᱯᱮ ᱱᱚᱣᱟ ᱠᱚ ᱵᱮᱵᱚᱥᱛᱷᱟ ᱠᱚᱯᱮ, ᱟᱫᱚ ᱟᱫᱷᱟᱨ ᱵᱷᱳᱴᱟᱨ ᱤᱢᱤᱰᱤᱭᱮᱴ ᱠᱟᱨᱮᱠᱥᱚᱱ ᱟᱠᱚᱯᱮ, ᱚᱱᱟ ᱠᱚᱞᱤᱧ ᱢᱮᱱ ᱵᱟᱲᱟ ᱟᱠᱟᱫ ᱠᱚᱣᱟ ᱢᱤᱴᱤᱝ ᱯᱤᱴᱤᱝ ᱠᱚᱨᱮ᱾ ᱟᱫᱚ ᱯᱨᱚᱥᱟᱥᱚᱱ ᱵᱤᱰᱤᱳ ᱟᱵᱚ ᱥᱟᱱᱛᱟᱲ ᱠᱟᱹᱱᱤ ᱜᱮ ᱢᱮᱱᱟᱭᱮ, ᱥᱟᱢ ᱥᱩᱱᱫᱚᱨ ᱴᱩᱰᱩ, ᱩᱱᱤ ᱦᱚᱸᱞᱤᱧ ᱢᱮᱱ ᱵᱟᱲᱟ ᱟᱠᱟᱭᱮ, ᱥᱚᱵ ᱠᱚᱞᱮᱠᱴᱚᱨ ᱦᱚᱸᱞᱤᱧ ᱢᱮᱱ ᱵᱟᱲᱟ ᱟᱠᱟᱭᱮ, ᱟᱫᱚ ᱠᱚᱞᱮᱠᱴᱚᱨ ᱦᱚᱸᱞᱤᱧ ᱢᱮᱱ ᱵᱟᱲᱟ ᱟᱠᱟᱭᱮ, ᱟᱯᱞᱤᱠᱮᱥᱚᱱ ᱦᱚᱸᱞᱤᱧ ᱮᱢ ᱵᱟᱲᱟ ᱟᱠᱟᱫᱟ᱾ ᱟᱫᱚ ᱩᱱᱠᱩ ᱟᱞᱮᱭᱟᱜ ᱠᱟᱛᱷᱟ ᱵᱟᱠᱚ ᱟᱸᱡᱚᱢ ᱠᱮᱫ ᱛᱮ ᱱᱤᱛᱚᱜ ᱵᱷᱳᱴ ᱵᱟᱠᱚ ᱮᱢ ᱫᱟᱲᱮᱭᱟᱜ ᱠᱟᱱᱟ᱾ ᱚᱱᱟᱜᱮ ᱴᱷᱤᱠ᱾ ᱮᱱᱠᱷᱟᱱ ᱠᱟ ᱡᱮᱛᱟᱱᱟᱜ ᱤᱧ ᱱᱟᱜ ᱛᱮ ᱦᱚᱛᱤᱧ ᱡᱟᱭᱜᱟ ᱨᱮ ᱛᱟᱦᱮᱱᱟ ᱱᱟ, ᱮᱱᱠᱟᱧ ᱮᱛᱚᱦᱚᱵ ᱠᱟᱫᱟ᱾ ᱮᱱᱠᱷᱟᱱ ᱤᱧ ᱞᱟᱹᱭ ᱞᱮᱨᱮ ᱱᱤᱭᱟᱹ ᱡᱟᱦᱟᱸ ᱚᱥᱩᱵᱤᱫᱷᱟ ᱦᱚᱵᱟᱵ ᱛᱟᱱᱟ, 2020 ᱨᱮ ᱪᱮᱫ ᱞᱮᱠᱟᱛᱮ ᱱᱮᱯᱟᱜ ᱦᱤᱡᱩᱜ ᱮᱱᱟ ᱯᱮ? ᱠᱟᱨᱚᱱ ᱦᱤᱡᱩᱜ ᱫᱚ ᱠᱟᱜᱮ ᱯᱷᱚᱨᱮᱥᱴ ᱰᱤᱯᱟᱨᱴᱢᱮᱱᱴ ᱱᱤᱠᱩ ᱠᱮ ᱱᱮᱯᱟᱜ ᱛᱮ ᱟᱹᱜᱩ ᱠᱮᱫ ᱠᱚᱣᱟ, ᱢᱟᱱᱮ ᱵᱤᱥᱛᱷᱟᱯᱚᱱ ᱦᱚᱵᱟᱣ ᱮᱱᱟ᱾ ᱮᱱᱠᱟᱨᱮ ᱞᱮᱞᱛᱮ ᱦᱚᱵᱟᱵ ᱨᱮ ᱯᱨᱚᱥᱟᱥᱚᱱ ᱠᱟᱭ ᱞᱮᱞᱮ ᱛᱟᱱᱟ, ᱠᱟᱨᱮ ᱫᱚ ᱮᱱᱠᱩ ᱤᱢᱤᱱ ᱦᱚ ᱛᱟᱭ ᱨᱮ ᱟᱧᱤᱧ ᱧᱮᱞᱮᱫ ᱛᱟᱦᱮᱱ, ᱟᱫᱷᱟᱨ ᱠᱟᱨᱰ ᱢᱮᱱᱟᱜ ᱟᱠᱟᱫᱼᱟ, ᱪᱤᱱᱟᱜ ᱢᱮᱱ ᱤᱞᱮᱠᱴᱚᱨᱟᱞ ᱨᱳᱞ ᱨᱮ ᱧᱩᱛᱩᱢ ᱠᱟ ᱦᱮᱡ ᱞᱮᱱᱟ? ᱟᱢᱮᱢ ᱮᱛᱚᱦᱚᱵ ᱟᱠᱟᱫᱟ, ᱪᱮᱫᱟᱜ ᱥᱮ ᱟᱢ ᱦᱚᱸ ᱥᱚᱨᱯᱚᱧᱪ ᱮᱢ ᱛᱟᱦᱮᱸ ᱠᱟᱱᱟ, ᱤᱞᱮᱠᱴᱚᱨᱟᱞ ᱨᱳᱞ ᱨᱮ ᱪᱤᱱᱟᱜ ᱢᱮᱱᱛᱮ ᱧᱩᱛᱩᱢ ᱵᱟᱹᱱᱩᱜᱼᱟ? ᱟᱫᱚ ᱱᱚᱣᱟ ᱫᱚ ᱜᱚᱢᱠᱮ ᱯᱨᱚᱥᱟᱥᱚᱱᱟᱜ ᱵᱷᱩᱞ᱾ ᱟᱫᱚ ᱯᱨᱚᱥᱟᱥᱚᱱ ᱵᱟᱲᱟ ᱠᱚᱞᱤᱧ ᱢᱮᱱ ᱵᱟᱲᱟ ᱠᱮᱫ ᱠᱚᱣᱟ, ᱟᱫᱚ ᱡᱚᱥᱤᱯᱩᱨ ᱴᱷᱮᱱ ᱟᱠᱚᱣᱟᱜ ᱵᱷᱳᱴᱟᱨ ᱟᱫᱷᱟᱨ ᱢᱮᱱᱟᱜᱼᱟ᱾ ᱦᱮᱸ᱾ ᱟᱫᱚ ᱯᱨᱚᱥᱟᱥᱚᱱ ᱞᱤᱧ ᱢᱮᱱ ᱵᱟᱲᱟ ᱠᱮᱭᱟ, ᱟᱫᱚ ᱚᱱᱟ ᱠᱚ ᱠᱟᱨᱮᱠᱥᱚᱱ ᱠᱮᱫ ᱟᱫᱚ ᱯᱨᱚᱥᱟᱥᱚᱱ ᱤᱪᱪᱷᱟ ᱠᱮᱫ ᱨᱮᱫᱚ ᱚᱱᱟ ᱠᱚ ᱡᱚᱛᱚᱣᱟᱜ ᱠᱚ ᱱᱚᱱ ᱥᱟᱞᱟ ᱵᱮᱲᱟ ᱛᱮᱠᱚ ᱴᱨᱟᱱᱥᱯᱷᱟᱨ ᱟᱞᱮ ᱛᱮ ᱚᱱ ᱦᱚᱲ ᱠᱚ ᱵᱷᱳᱴ ᱠᱚ ᱮᱢ ᱫᱟᱲᱮᱭᱟᱫᱟ᱾ ᱟᱫᱚ ᱱᱚᱛᱮ ᱨᱮ ᱜᱟᱨᱰ ᱯᱷᱚᱨᱮᱥᱴ ᱠᱚ ᱜᱩᱨᱩᱛᱛᱚ ᱵᱟᱠᱚ ᱤᱫᱤ ᱠᱮᱫᱟ᱾ ᱟᱫᱚ ᱯᱨᱚᱥᱟᱥᱚᱱ ᱜᱩᱨᱩᱛᱛᱚ ᱵᱟᱭ ᱤᱫᱤ ᱠᱮᱫᱟ᱾ ᱟᱫᱚ ᱟᱠᱚᱣᱟᱜ ᱵᱷᱳᱴᱟᱨ ᱛᱟᱹᱞᱤᱠᱟ ᱡᱚᱥᱯᱩᱨ ᱨᱮ ᱛᱟᱦᱮᱸ ᱠᱟᱱᱟ ᱢᱟᱲᱟᱝ ᱨᱮ, ᱚᱸᱰᱮ ᱜᱮ ᱢᱮᱱᱟᱜᱼᱟ᱾ ᱟᱫᱚ ᱱᱚᱱ ᱥᱟᱞᱟ ᱵᱮᱲᱟ ᱨᱮᱫᱚ ᱵᱟᱝᱟ, ᱚᱱ ᱵᱷᱳᱴᱟᱨ ᱛᱟᱹᱞᱤᱠᱟ ᱯᱨᱚᱥᱟᱥᱚᱱ ᱪᱟᱦᱤᱵᱚ ᱠᱮᱫ ᱨᱮᱫᱚ ᱱᱚᱱ ᱥᱟᱞᱟ ᱵᱮᱲᱟ ᱛᱮ ᱴᱨᱟᱱᱥᱯᱷᱟᱨ ᱫᱟᱲᱮᱭᱟᱫᱟ᱾ ᱟᱫᱚ ᱯᱨᱚᱥᱟᱥᱚᱱ ᱤᱪᱪᱷᱟ ᱵᱟᱹᱱᱩᱜᱼᱟ, ᱤᱪᱪᱷᱟ ᱵᱟᱹᱱᱩᱜ ᱛᱮ ᱛᱤᱥᱤᱝ ᱴᱨᱟᱱᱥᱯᱷᱟᱨ ᱠᱟ ᱦᱚᱵᱟ ᱠᱟᱱᱟ᱾ ᱱᱤᱝᱠᱟ ᱨᱮ ᱞᱮᱞᱮ ᱨᱮᱵᱚᱱ ᱛᱤᱥᱤᱧ ᱵᱷᱳᱴᱤᱝ ᱛᱟᱭ ᱠᱟᱱᱟ, ᱟᱯᱮ ᱚᱠᱚᱱ ᱛᱟᱜ ᱨᱮ ᱢᱮᱱᱟᱜ ᱯᱮᱭᱟ, ᱮᱱᱛᱟᱜ ᱨᱮ ᱵᱷᱳᱴᱤᱝ ᱦᱚᱵᱟᱵ ᱛᱟᱭ ᱠᱟᱱᱟ, ᱮᱱᱠᱟ ᱨᱮ ᱟᱯᱮ ᱵᱷᱳᱴ ᱠᱟ ᱯᱮ ᱮᱢ ᱫᱟᱭ ᱠᱟ? ᱟᱧ ᱞᱮᱞᱮ ᱛᱟᱱᱟᱹᱧ, ᱟᱨ ᱠᱟᱨᱮ ᱫᱚ ᱥᱚᱨᱠᱟᱨ ᱦᱚᱸ ᱪᱤᱱᱟᱜ ᱞᱮᱠᱟᱱᱟᱜ ᱢᱤᱱᱰᱚ ᱥᱴᱮᱯ ᱠᱟᱭ ᱤᱫᱤ ᱠᱟᱜᱼᱟ᱾ ᱟᱨ ᱢᱤᱱᱰᱚ ᱠᱟᱛᱷᱟ ᱤᱧ ᱠᱟᱡᱤᱭᱮ ᱛᱟᱱᱟ, ᱱᱟ 2 ᱥᱮᱨᱢᱟ ᱦᱚᱵᱟᱣᱱᱟ, ᱟᱨ 2 ᱥᱮᱨᱢᱟ ᱨᱮ ᱪᱤᱱᱟᱜ ᱢᱮᱱ ᱟᱹᱵᱤᱱ ᱥᱚᱨᱯᱚᱧᱪ ᱵᱤᱱ ᱛᱟᱭ ᱠᱟᱱᱟ, ᱥᱚᱨᱯᱚᱧᱪ ᱟᱹᱵᱤᱱ ᱛᱟᱭ ᱠᱟᱱ ᱨᱮ ᱱᱤᱠᱩ ᱵᱷᱳᱴ ᱠᱚ ᱮᱢ ᱞᱮᱫᱟ ᱪᱮ ᱠᱟᱠᱚ ᱮᱢ ᱟᱠᱟᱫ ᱮᱱ ᱚᱠᱛᱚ ᱨᱮ, ᱮᱱ ᱥᱚᱢᱚᱭ ᱨᱮ? ᱟᱹᱞᱤᱧ ᱱᱚᱰᱮ ᱞᱤᱧ ᱥᱚᱨᱯᱚᱧᱪ ᱮᱱ ᱢᱟᱲᱟᱝ ᱨᱮᱫᱚ ᱡᱚᱥᱯᱩᱨ ᱨᱮ ᱛᱟᱦᱮᱸ ᱠᱟᱱᱟ, ᱚᱸᱰᱮ ᱫᱚ ᱵᱷᱳᱴ ᱠᱚ ᱮᱢ ᱞᱮᱫᱟ ᱡᱚᱛᱚ ᱦᱚᱲ ᱠᱚ᱾ ᱟᱫᱚ ᱥᱟᱞᱟ ᱵᱮᱲᱟ ᱛᱮ ᱴᱨᱟᱱᱥᱯᱷᱟᱨ ᱠᱚ ᱠᱚᱣᱟ᱾ ᱟᱫᱚ ᱚᱱ ᱵᱷᱳᱴᱟᱨ ᱛᱟᱹᱞᱤᱠᱟ ᱱᱚᱱ ᱥᱟᱞᱟ ᱵᱮᱲᱟ ᱛᱮ ᱴᱨᱟᱱᱥᱯᱷᱟᱨ ᱠᱮᱫ ᱨᱮᱫᱚ ᱚᱱ ᱦᱚᱲ ᱠᱚ ᱱᱚᱰᱮ ᱵᱷᱳᱴ ᱠᱚ ᱮᱢ ᱫᱟᱲᱮᱭᱟᱫᱟ ᱦᱩᱱᱟᱹᱝ᱾ ᱟᱫᱚ ᱟᱠᱚ ᱢᱮᱱ ᱵᱟᱲᱟᱭ ᱠᱟᱱᱟ, ᱟᱞᱮ ᱡᱩᱫᱤ ᱚᱠᱚᱱ ᱱᱮᱛᱟ ᱞᱮ ᱥᱟᱞᱟᱭᱮ, ᱩᱱᱤ ᱡᱩᱫᱤ ᱵᱷᱳᱴ ᱵᱟᱞᱮ ᱮᱢᱟᱭᱮ, ᱟᱫᱚ ᱟᱞᱮᱭᱟᱜ ᱠᱟᱛᱷᱟ ᱫᱚ ᱵᱟᱭ ᱟᱸᱡᱚᱢᱟ, ᱟᱞᱮ ᱫᱟᱜ ᱨᱮᱭᱟᱜ ᱥᱩᱵᱤᱫᱷᱟ ᱵᱟᱞᱮ ᱧᱟᱢᱮᱭᱟ, ᱟᱫᱚ ᱠᱚᱨᱮᱱᱴ ᱨᱮᱭᱟᱜ ᱥᱩᱵᱤᱫᱷᱟ ᱵᱟᱞᱮ ᱧᱟᱢᱮᱭᱟ, ᱪᱟᱣᱞᱮ ᱵᱟᱞᱮ ᱧᱟᱢᱮᱭᱟ, ᱠᱮᱨᱳᱥᱤᱱ ᱵᱟᱞᱮ ᱧᱟᱢᱮᱭᱟ, ᱚᱱᱠᱟᱱ ᱠᱟᱛᱷᱟ ᱠᱚᱠᱚ ᱢᱮᱱ ᱵᱟᱲᱟ ᱟᱠᱟᱫᱟ ᱤᱧ ᱴᱷᱮᱱ᱾ ᱛᱚ ᱱᱚᱣᱟ ᱫᱚ ᱯᱨᱚᱥᱟᱥᱚᱱᱟᱜ ᱚᱵᱚᱦᱮᱲᱟ ᱡᱚᱜᱩ ᱛᱮᱦᱮᱧ ᱫᱚ ᱱᱚᱝᱠᱟ ᱥᱤᱪᱩᱭᱮᱥᱚᱱ ᱫᱚ ᱦᱩᱭᱩᱜ ᱠᱟᱱᱟ᱾ ᱱᱤᱝᱠᱟ ᱨᱮ ᱜᱨᱟᱢ ᱥᱚᱵᱷᱟ ᱨᱮᱱᱟᱜ ᱪᱮᱫ ᱞᱮᱠᱟ ᱨᱟᱭ, ᱜᱨᱟᱢ ᱥᱚᱵᱷᱟ ᱨᱮᱱᱟᱜ ᱢᱤᱴᱤᱝ ᱦᱚᱵᱟᱣ ᱞᱮᱱᱟ ᱪᱮ ᱠᱟ ᱦᱚᱵᱟᱣ ᱞᱮᱱᱟ, ᱚᱠᱚᱱ ᱢᱩᱥᱤᱧ ᱟᱯᱮ ᱱᱮᱯᱟᱜ ᱛᱮᱠᱚ ᱵᱤᱥᱛᱷᱟᱯᱚᱱ ᱠᱮᱫ ᱯᱮᱭᱟ? ᱜᱨᱟᱢ ᱥᱚᱵᱷᱟ ᱞᱚ ᱡᱟᱜᱟᱨ ᱞᱮᱜᱼᱟ ᱪᱮ ᱠᱟ ᱜᱮ ᱮᱱ ᱥᱚᱢᱚᱭ ᱨᱮ ᱯᱷᱚᱨᱮᱥᱴ ᱰᱤᱯᱟᱨᱴᱢᱮᱱᱴ? 2020 ᱨᱮ? ᱚᱱᱟ ᱠᱚᱫᱚ ᱪᱮᱫ ᱦᱚᱸ ᱵᱟᱭ ᱩᱡᱩ, ᱚᱱᱟ ᱠᱚᱫᱚ ᱜᱚᱢᱠᱮ ᱪᱮᱫ ᱦᱚᱸ ᱵᱟᱭ ᱩᱡᱩ ᱞᱮᱱᱟ, ᱵᱟᱭ ᱦᱚᱵᱟ ᱞᱮᱱᱟ᱾ ᱟᱫᱚ ᱜᱨᱟᱢᱚ ᱥᱚᱵᱷᱟ ᱵᱟᱭ ᱦᱚᱵᱟ ᱞᱮᱱᱟ, ᱯᱚᱞᱤ ᱥᱚᱵᱷᱟ ᱵᱟᱭ ᱦᱚᱵᱟ ᱞᱮᱱᱟ, ᱪᱮᱫ ᱦᱚᱸ ᱵᱟᱭ ᱦᱚᱵᱟ ᱞᱮᱱᱟ᱾ ᱟᱫᱚ ᱚᱱᱠᱟ ᱛᱮᱜᱮ ᱟᱹᱜᱩ ᱵᱟᱲᱟ ᱠᱮᱫ ᱠᱚᱣᱟ᱾ ᱟᱫᱚ ᱟᱡᱵᱮᱥᱴ ᱮ ᱩᱣᱟ, ᱟᱫᱚ ᱢᱟᱫ ᱠᱚᱛᱮ ᱵᱮᱱᱟᱣ ᱠᱮᱫ ᱛᱮ ᱚᱸᱰᱮ ᱨᱤᱠᱟᱹ ᱠᱮᱫ ᱠᱚᱣᱟ᱾ ᱮᱱᱠᱟ ᱨᱮ ᱥᱟᱢᱟᱝ ᱜᱮᱠᱚ ᱠᱟᱡᱮ ᱛᱟᱦᱮᱱᱟ, ᱡᱟᱦᱟᱸ ᱛᱤᱱᱟᱹᱜ ᱨᱤᱯᱳᱨᱴ ᱨᱮᱦᱚᱸ ᱢᱮᱱᱟᱜᱼᱟ, ᱮᱱᱟ ᱤᱫᱤ ᱠᱟᱛᱮ ᱦᱩᱰᱤᱧ ᱧᱚᱜ ᱠᱚᱥᱪᱮᱱ ᱢᱮᱱᱟᱜᱼᱟ, ᱯᱨᱚᱥᱱᱚ ᱢᱮᱱᱟᱜᱼᱟ, ᱤᱱᱠᱩ ᱠᱚ ᱡᱟᱜᱟᱨ ᱟᱠᱟᱫ ᱪᱮ ᱠᱟᱜᱮ ᱟᱯᱮᱞᱚ᱾ ᱟᱨ ᱱᱮᱝᱠᱟ ᱨᱮ ᱞᱮᱞᱛᱮ ᱦᱚᱵᱟᱵ ᱨᱮ ᱟᱯᱮ ᱠᱷᱤᱡᱽᱨᱤ ᱦᱟᱛᱩ ᱯᱮ ᱦᱮᱡ ᱮᱱᱟ, ᱟᱨ ᱠᱤᱪᱷᱩ ᱜᱟᱱ ᱮᱱᱟ ᱟᱯᱮ ᱡᱟᱯᱟᱜ ᱠᱚᱨᱮ ᱦᱟᱛᱩ ᱠᱚ ᱛᱟᱦᱮᱸ ᱠᱟᱱᱟ, ᱮᱱᱟ ᱦᱟᱛᱩ ᱠᱚᱣᱟᱜ ᱦᱚᱸ ᱵᱤᱥᱛᱷᱟᱯᱚᱱ ᱦᱚᱵᱟᱣ ᱠᱟᱱᱟ? ᱵᱟᱝᱟ ᱜᱚᱢᱠᱮ, ᱚᱱᱟ ᱢᱤᱫᱴᱟᱝ ᱟᱛᱳ ᱨᱮᱜᱮ, ᱚᱱᱟ ᱥᱟᱞᱟᱭ ᱵᱮᱲᱟ ᱢᱟᱱᱤᱠᱚ ᱥᱟᱭ ᱨᱮᱜᱮ ᱦᱩᱭᱩᱜ ᱟᱠᱟᱱᱟ᱾ ᱟᱫᱚ ᱮᱴᱟᱜ ᱥᱮᱫ ᱨᱮᱫᱚ ᱵᱟᱭ ᱦᱩᱭᱩᱜ ᱟᱠᱟᱱᱟ᱾ ᱱᱮᱝᱠᱟ ᱨᱤᱧ ᱠᱟᱡᱮ ᱛᱟᱦᱮᱱᱟ, ᱟᱧ ᱦᱩᱰᱤᱧ ᱧᱚᱜ, ᱟᱢ ᱪᱮᱫ ᱞᱮᱠᱟ ᱟᱢ ᱯᱟᱥᱴᱟ ᱥᱮᱱ ᱠᱷᱚᱱ ᱡᱟᱦᱟᱸ ᱛᱤᱱᱟᱹᱜ ᱮᱢ ᱯᱨᱚᱭᱟᱥ ᱞᱮᱜᱼᱟ ᱪᱮ ᱠᱟᱜᱮ ᱯᱷᱚᱨᱢ 6 ᱯᱷᱤᱞᱟᱯ ᱦᱚᱵᱟᱵᱟ, ᱟᱢ ᱱᱤᱭᱟᱹ ᱢᱮᱛᱟᱣ ᱠᱟᱫᱟ, ᱥᱚᱨᱯᱚᱧᱪ ᱮᱢ ᱛᱟᱦᱮᱸ ᱠᱟᱱᱟ, ᱯᱷᱚᱨᱢ 6 ᱠᱚ ᱯᱷᱤᱞᱟᱯ ᱞᱮᱜᱼᱟ ᱪᱮ ᱠᱟᱠᱚ ᱯᱷᱤᱞᱟᱯ ᱞᱮᱫ ᱛᱟᱦᱮᱱᱟ ᱥᱚᱵᱮᱱ ᱦᱚ ᱠᱚ, ᱮᱱ ᱦᱟᱛᱩ ᱨᱤᱱ ᱦᱚ ᱠᱚ? ᱤᱱᱟᱹ ᱠᱚᱫᱚ ᱵᱟᱭ ᱠᱟ ᱦᱚᱵᱟ ᱞᱮᱱᱟ ᱜᱚᱢᱠᱮ᱾ ᱟᱫᱚ ᱤᱧ ᱦᱚᱸ ᱵᱟᱠᱚ ᱡᱚᱲᱟᱣ ᱞᱤᱫᱤᱧᱟ᱾ ᱟᱫᱚ ᱠᱚ ᱵᱮᱱᱟᱣ ᱵᱟᱲᱟᱭ ᱠᱟᱱᱟ ᱚᱲᱟᱜ ᱠᱚ, ᱮᱱᱛᱮ ᱨᱮ ᱟᱛᱳ ᱨᱮᱱ ᱦᱚᱲ ᱠᱚᱧ ᱢᱮᱱ ᱵᱟᱲᱟ ᱞᱮᱫ ᱠᱚᱣᱟ, ᱟᱫᱚ ᱱᱚᱣᱟ ᱠᱚᱫᱚ ᱪᱮᱫ ᱚᱲᱟᱜ ᱵᱟᱭᱚᱜ ᱠᱟᱱᱟ, ᱵᱟᱝᱟ ᱠᱚᱰᱤᱭᱟ ᱵᱚ, ᱢᱟᱝ ᱠᱚᱰᱤᱭᱟ ᱠᱚ ᱦᱤᱡᱩᱜ ᱮ᱾ ᱟᱫᱚ ᱚᱱᱠᱟ ᱠᱚ ᱢᱮᱱ ᱵᱟᱲᱟ ᱟᱹᱫᱤᱧᱟ᱾ ᱛᱚ ᱦᱟᱛᱩ ᱦᱚᱲ ᱠᱚᱧ ᱢᱮᱱ ᱵᱟᱲᱟ ᱠᱮᱫ ᱠᱚᱣᱟ, ᱟᱫᱚ ᱱᱚᱣᱟ ᱠᱚ ᱪᱮᱫ ᱞᱮᱠᱟᱛᱮ ᱱᱚᱝᱠᱟ ᱦᱩᱭᱩᱜ ᱠᱟᱱᱟ, ᱛᱚ ᱱᱤᱭᱟᱹ ᱠᱚᱫᱚ ᱵᱚ ᱫᱟᱵᱚᱱᱮᱭᱟ ᱢᱮᱱᱛᱮᱧ ᱢᱮᱱ ᱵᱟᱲᱟ ᱠᱮᱫ ᱠᱚᱣᱟ᱾ ᱩᱱᱠᱩ ᱪᱮᱫ ᱦᱚᱸ ᱵᱟᱠᱚ ᱨᱚᱲ ᱟᱹᱫᱤᱧᱟ᱾ ᱟᱫᱚ ᱚᱯᱷᱤᱥᱚᱨ ᱠᱚ ᱪᱤᱱᱦᱟᱹᱣ ᱠᱟᱠᱚ ᱠᱟᱡᱤ ᱟᱹᱫᱤᱧᱟ᱾ ᱟᱫᱚ ᱚᱯᱷᱤᱥᱚᱨ ᱠᱚ ᱡᱩᱫᱤ ᱢᱮᱱ ᱵᱟᱲᱟ ᱟᱹᱫᱤᱧᱟ ᱪᱮ ᱚᱱᱠᱟ ᱫᱤᱱ, ᱚᱱᱠᱟ ᱴᱟᱭᱤᱢ, ᱮᱱ ᱢᱩᱥᱤᱱ, ᱮᱱ ᱢᱩᱥᱤᱱ ᱞᱮ ᱟᱹᱜᱩ ᱠᱚᱣᱟ, ᱚᱸᱰᱮ ᱩᱯᱚᱥᱛᱷᱤᱛ ᱛᱟᱦᱮᱱ ᱢᱮ ᱢᱮᱱᱛᱮ ᱠᱚ ᱢᱮᱱ, ᱚᱱᱟ ᱦᱚᱸ ᱵᱟᱠᱚ ᱢᱮᱱ ᱵᱟᱲᱟ ᱞᱮᱫᱟ᱾ ᱪᱮᱫ ᱦᱚᱸ ᱵᱟᱝᱟ, ᱜᱨᱟᱢ ᱥᱚᱵᱷᱟ, ᱯᱚᱞᱤ ᱥᱚᱵᱷᱟ ᱵᱟᱭ ᱦᱤᱡᱩᱜ ᱞᱮᱱᱟ᱾ ᱚᱠᱚᱱ ᱫᱤᱱ ᱟᱠᱚ ᱠᱚ ᱟᱹᱜᱩ ᱵᱟᱲᱟ ᱠᱮᱫ ᱠᱚᱣᱟ ᱟᱞᱮ ᱥᱟᱞᱟᱭ ᱵᱮᱲᱟ ᱵᱚᱥᱛᱤ ᱛᱮ, ᱤᱧ ᱯᱚᱧᱪᱟᱭᱮᱛ ᱨᱮ ᱫᱩᱵᱮ ᱠᱮᱱᱛᱮ ᱤᱧᱟᱹᱜ ᱢᱮᱫᱟᱭ ᱛᱮ ᱢᱮᱫ ᱫᱟᱜ ᱡᱚᱨᱚ ᱛᱟᱦᱮᱸ ᱠᱟᱱᱟ᱾ ᱟᱫᱚ ᱮᱱ ᱥᱚᱢᱚᱭ ᱨᱮ ᱯᱨᱚᱥᱟᱥᱚᱱ ᱦᱚᱸ ᱵᱟᱭ ᱡᱚᱲᱟᱣ ᱟᱹᱫᱤᱧᱟ, ᱟᱫᱚ ᱦᱟᱛᱩ ᱦᱚᱲ ᱠᱚ ᱵᱟᱠᱚ ᱡᱚᱲᱟᱣ ᱟᱹᱫᱤᱧᱟ, ᱟᱫᱚ ᱚᱠᱚᱭ ᱦᱚᱸ ᱵᱟᱠᱚ ᱢᱮᱱ ᱵᱟᱲᱟ ᱟᱹᱫᱤᱧᱟ᱾ ᱤᱧᱟᱹᱜ ᱢᱮᱫᱟᱭ ᱛᱮ ᱢᱮᱫ ᱫᱟᱜ ᱟᱹᱰᱤ ᱜᱷᱟᱹᱲᱤᱡ ᱡᱚᱨᱚ ᱵᱟᱲᱟ ᱞᱮᱱᱟ᱾ ᱟᱫᱚ ᱚᱱᱟ ᱦᱟᱛᱩ ᱨᱮᱱ ᱦᱚᱲ ᱠᱚᱧ ᱧᱮᱞ ᱠᱚ ᱛᱟᱦᱮᱱᱟ, ᱚᱸᱰᱮ ᱡᱤᱞᱩ ᱢᱟᱱᱰᱤ ᱦᱩᱭ ᱞᱮᱱᱟ, ᱚᱸᱰᱮ ᱡᱚᱛᱚ ᱦᱚᱲ ᱠᱚ ᱪᱟᱞᱟᱣ ᱞᱮᱱ ᱛᱮᱠᱚ ᱡᱚᱢ ᱧᱩ ᱠᱮᱫᱟ᱾ ᱤᱧ ᱫᱚ ᱢᱮᱫᱟᱭ ᱛᱮ ᱢᱮᱫ ᱫᱟᱜ ᱡᱚᱨᱚ ᱛᱟᱦᱮᱸ ᱠᱟᱱᱟ ᱯᱚᱧᱪᱟᱭᱮᱛ ᱨᱮᱧ ᱫᱩᱲᱩᱵ ᱟᱠᱟᱱ ᱛᱮ᱾ ᱟᱨ ᱢᱤᱫ ᱟᱢ ᱱᱚᱜᱼᱚᱭ ᱡᱟᱭᱜᱟ ᱨᱮ ᱟᱨ ᱢᱤᱫ ᱤᱧᱟᱹᱜ ᱯᱨᱚᱥᱱᱚ ᱛᱟᱦᱮᱱ ᱠᱟᱱᱟ, ᱠᱚᱢᱯᱮᱱᱥᱮᱥᱚᱱ, ᱠᱚ ᱱᱟᱢ ᱟᱠᱟᱫᱼᱟ ᱠᱚ ᱪᱮ ᱠᱟᱠᱚ ᱱᱟᱢ ᱟᱠᱟᱫᱼᱟ, ᱪᱮᱫ ᱞᱮᱠᱟᱱ ᱚᱵᱚᱥᱛᱷᱟ? ᱱᱤᱭᱟᱹ ᱫᱚ ᱟᱹᱧ ᱡᱟᱜᱟᱨᱮ ᱛᱟᱦᱮᱸ ᱠᱟᱱᱟ, ᱪᱤᱱᱟᱜ ᱢᱮᱱ ᱵᱷᱳᱴᱟᱨ ID card ᱵᱟᱹᱱᱩᱜᱼᱟ᱾ ᱮᱱᱠᱟᱨᱮ ᱟᱹᱧ ᱱᱟ ᱟᱢ ᱡᱟ ᱪᱮᱫ ᱞᱮᱠᱟᱢ ᱡᱟᱜᱟᱨᱮ ᱛᱟᱦᱮᱱᱟ, ᱡᱟ ᱪᱤᱱᱟᱜ ᱠᱚᱢ ᱡᱟᱜᱟᱨᱮ ᱛᱟᱦᱮᱱᱟ, ᱮᱱᱠᱟᱨᱮ ᱟᱹᱧ ᱦᱩᱰᱤᱧ ᱧᱚᱜ ᱨᱤᱠᱟᱭ ᱛᱟᱱᱟᱹᱧ, ᱱᱤᱭᱟᱹ ᱠᱚ ᱦᱩᱰᱤᱧ ᱧᱚᱜ ᱮᱛᱚ ᱥᱟᱱᱟᱧ ᱛᱟᱱᱟ᱾ ᱠᱚᱢᱯᱮᱱᱥᱮᱥᱚᱱ ᱠᱚ ᱱᱟᱢ ᱟᱠᱟᱫᱼᱟ ᱪᱮ ᱠᱟᱠᱚ ᱱᱟᱢ ᱟᱠᱟᱫᱼᱟ, ᱡᱟ ᱪᱤᱢᱤᱱ ᱦᱚᱲ ᱠᱚ ᱮᱸᱰᱮ ᱠᱚ ᱵᱤᱥᱛᱷᱟᱯᱚᱱ ᱟᱠᱟᱱᱟ? 114 ᱴᱤ ᱯᱚᱨᱤᱵᱟᱨ ᱚᱸᱰᱮ ᱟᱹᱜᱩ ᱠᱮᱫ ᱠᱚᱣᱟ ᱜᱚᱢᱠᱮ᱾ ᱟᱫᱚ ᱠᱷᱮᱛᱤ ᱯᱩᱨᱚᱱ ᱠᱚ ᱧᱟᱢ ᱟᱠᱟᱫ ᱪᱮ ᱠᱟᱠᱚ ᱧᱟᱢ ᱟᱠᱟᱫ? ᱠᱷᱚᱛᱤ ᱯᱩᱨᱚᱱ ᱠᱚ ᱵᱟᱠᱚ ᱧᱟᱢ ᱟᱠᱟᱫᱟ ᱜᱚᱢᱠᱮ᱾ ᱦᱩᱰᱤᱧ ᱧᱚᱜ ᱱᱮᱭᱟ ᱡᱟ ᱞᱮᱠᱟᱱᱟᱜ ᱠᱟᱡᱤᱢ, ᱠᱟᱡᱤᱢ᱾ ᱟᱫᱚ ᱯᱨᱚᱥᱟᱥᱚᱱ ᱚᱱᱟ ᱵᱩᱜᱤᱱ ᱵᱩᱜᱤᱱ ᱠᱟᱡᱤ ᱠᱚ ᱠᱟᱡᱤ ᱞᱮᱫ ᱠᱚᱛᱮ ᱱᱮᱱ ᱥᱟᱞᱟ ᱵᱮᱲᱟ ᱛᱮ ᱟᱹᱜᱩ ᱠᱮᱫ ᱠᱚᱣᱟ, ᱚᱱᱟ ᱠᱚ ᱢᱤᱫᱴᱟᱝ ᱦᱚᱸ ᱵᱟᱭ ᱯᱩᱨᱚᱱ ᱟᱠᱟᱱᱟ᱾ ᱱᱟ, ᱱᱤᱭᱟᱹ ᱢᱮᱱ ᱡᱟ ᱪᱤᱱᱟᱜ ᱫᱟᱹᱵᱤ ᱦᱚᱵᱟᱵ ᱛᱟᱱᱟ, ᱱᱤᱭᱟᱹ ᱢᱮᱱ ᱡᱟ ᱪᱤᱱᱟᱜ ᱫᱟᱹᱵᱤ ᱦᱚᱵᱟᱵ ᱛᱟᱱᱟ, ᱟᱯᱮ ᱡᱟ ᱪᱤᱱᱟᱜ ᱮᱯᱞᱤᱠᱮᱥᱚᱱ ᱯᱮ ᱮᱢ ᱟᱠᱟᱜᱼᱟ ᱯᱨᱚᱥᱟᱥᱚᱱ ᱟᱨ ᱠᱟᱨᱮ ᱫᱚ ᱯᱷᱚᱨᱮᱥᱴ ᱰᱤᱯᱟᱨᱴᱢᱮᱱᱴ ᱛᱟᱜ ᱨᱮ, ᱱᱮᱝᱠᱟ ᱨᱮ ᱞᱮᱞ ᱦᱚᱵᱟᱵ ᱨᱮ ᱱᱤᱭᱟᱹ ᱥᱚᱵᱮᱱᱟᱜ ᱠᱚ ᱡᱟ ᱪᱤᱱᱟᱜ ᱠᱟ ᱦᱚᱵᱟᱣ ᱟᱠᱟᱱ ᱨᱮ ᱥᱚᱨᱠᱟᱨ ᱮᱱᱠᱟ ᱨᱮ ᱠᱟᱡᱤ ᱮᱛᱟᱱᱟ ᱵᱤᱥᱛᱷᱟᱯᱚᱱ ᱠᱚ ᱦᱚᱵᱟᱣ ᱟᱠᱟᱱ ᱨᱮ ᱤᱱᱠᱩ ᱠᱚ ᱴᱟᱠᱟ ᱠᱚ ᱱᱟᱢ ᱟᱠᱟᱜᱼᱟ ᱠᱚ᱾ ᱡᱟ ᱪᱮᱫ ᱞᱮᱠᱟᱱ ᱫᱟᱹᱵᱤ ᱟᱯᱮᱱ ᱯᱟᱦᱴᱟ ᱛᱮ ᱛᱟᱦᱮᱱ ᱠᱟᱱᱟ? ᱟᱫᱚ ᱫᱟᱹᱵᱤ ᱠᱚᱞᱮ ᱮᱢ ᱵᱟᱲᱟ ᱞᱮᱫ ᱨᱮᱦᱚᱸ, ᱚᱱ ᱫᱟᱹᱵᱤ ᱠᱚ ᱵᱟᱠᱚ ᱟᱸᱡᱚᱢ ᱵᱟᱲᱟᱭ ᱠᱟᱱᱟ, ᱯᱨᱚᱥᱟᱥᱚᱱ ᱵᱟᱭ ᱟᱸᱡᱚᱢᱮ ᱠᱟᱱᱟ᱾ ᱟᱫᱚ ᱠᱚᱞᱮᱠᱴᱚᱨ ᱞᱮ ᱮᱢ ᱞᱮᱜᱼᱟ, ᱚᱱᱟ ᱠᱚ ᱡᱚᱛᱚᱣᱟᱜ ᱞᱮ ᱚᱞ ᱵᱟᱲᱟ ᱞᱮᱫᱟ, ᱤᱧ ᱦᱚᱸᱧ ᱪᱟᱞᱟᱣ ᱞᱮᱱᱟ, ᱚᱸᱰᱮ ᱞᱮ ᱮᱢ ᱵᱟᱲᱟ ᱞᱮᱫᱟ, ᱠᱚᱞᱮᱠᱴᱚᱨ ᱵᱟᱭ ᱟᱸᱡᱚᱢ ᱠᱮᱫᱟ, ᱥᱚᱵ ᱠᱚᱞᱮᱠᱴᱚᱨ ᱵᱟᱭ ᱟᱸᱡᱚᱢ ᱠᱟᱫᱟ, ᱟᱫᱚ BDO ᱵᱟᱭ ᱟᱸᱡᱚᱢ ᱠᱟᱫᱟ, ᱟᱵᱚ ᱟᱹᱫᱤᱵᱟᱹᱥᱤ ᱥᱟᱢ ᱥᱩᱱᱫᱚᱨ ᱴᱩᱰᱩ ᱜᱮ ᱢᱮᱱᱟᱭᱟ᱾ ᱟᱫᱚ ᱩᱱᱤ ᱟᱵᱚ ᱨᱟᱢᱪᱚᱸᱫᱽᱨᱚ ᱵᱟᱹᱵᱩ ᱛᱟᱦᱮᱸ ᱠᱟᱱᱟ, ᱨᱟᱢᱪᱚᱸᱫᱽᱨᱚ ᱥᱚᱨᱮᱱ ᱛᱟᱦᱮᱸ ᱠᱟᱱᱟ, ᱩᱱᱤ ᱦᱚᱸ BDO ᱴᱷᱮᱱ ᱪᱟᱞᱟᱣ ᱞᱮᱱᱟ, ᱚᱱᱟ ᱠᱚ ᱵᱮᱵᱚᱥᱛᱷᱟ ᱞᱮᱯᱮ ᱞᱚᱜᱚᱱ ᱢᱮᱱᱛᱮ ᱢᱮᱱ ᱵᱟᱲᱟ ᱞᱮᱭᱟ᱾ ᱛᱚ ᱟᱵᱚ ᱥᱟᱱᱛᱟᱲ ᱠᱟᱱᱤ ᱢᱮᱱᱟᱭ ᱨᱮᱦᱚᱸ ᱚᱱᱟ ᱠᱚ ᱵᱟᱭ ᱵᱮᱵᱚᱥᱛᱷᱟ ᱟᱹᱜᱩᱭᱮ᱾ ᱚᱯᱷᱤᱥᱟᱨ ᱮᱱᱠᱟᱨᱮ, ᱱᱮᱝᱠᱟᱨᱮ ᱞᱮ ᱨᱮ ᱪᱤᱱᱟᱜ ᱯᱟᱭᱴᱤ ᱛᱟᱱᱟᱭ, ᱪᱤᱱᱟᱜ ᱠᱟᱜᱮ, ᱮᱱᱟ ᱠᱚᱨᱮ ᱫᱚ ᱦᱩᱰᱤᱧ ᱧᱚᱜ ᱦᱚᱸ ᱯᱨᱚᱥᱱᱚ ᱢᱮᱱᱟᱜᱼᱟ, ᱮᱱᱠᱟᱨᱮ ᱦᱩᱰᱤᱧ ᱧᱚᱜ ᱠᱚᱥᱪᱮᱱ ᱢᱮᱱᱟᱜᱼᱟ᱾ ᱱᱤᱭᱟᱹ ᱱᱮᱝᱠᱟᱨᱮ ᱟᱹᱧᱤᱧ ᱞᱮᱞᱮ ᱛᱟᱱᱟ, ᱱᱤᱝᱠᱟᱱᱟᱜ ᱤᱥᱩ ᱜᱟᱱ ᱯᱨᱚᱵᱞᱮᱢ ᱢᱮᱱᱟᱜ ᱟᱠᱟᱫ, ᱚᱥᱩᱵᱤᱫᱷᱟ ᱢᱮᱱᱟᱜᱼᱟ᱾ ᱟᱯᱮ ᱯᱟᱭᱛᱮ ᱱᱟᱜ ᱡᱩᱫᱤ ᱞᱮᱞᱛᱮ ᱦᱚᱵᱟᱵ ᱮᱸᱰᱮ ᱤᱞᱮᱠᱴᱨᱤᱥᱤᱴᱤ ᱢᱟᱱᱮ ᱵᱤᱡᱽᱞᱤ ᱦᱚᱸ ᱵᱟᱹᱱᱩᱜᱼᱟ, ᱪᱮᱫ ᱞᱮᱠᱟᱱ ᱯᱨᱚᱵᱞᱮᱢ ᱠᱚ ᱦᱚᱵᱟᱵ ᱛᱟᱱᱟ ᱱᱟᱜ, ᱟᱨ ᱰᱟᱦᱟᱨ ᱠᱚ ᱪᱮᱫ ᱞᱮᱠᱟ, ᱢᱟᱱᱮ ᱦᱚᱨᱟ ᱠᱚ ᱢᱮᱱᱟᱜᱼᱟ ᱪᱮ ᱵᱟᱹᱱᱩᱜᱼᱟ? ᱤᱱᱟᱹ ᱟᱨ ᱱᱟᱜ ᱞᱮᱞᱛᱮ ᱦᱚᱵᱟᱵ ᱨᱮ ᱰᱮᱵᱷᱞᱚᱯᱢᱮᱱᱴ ᱪᱮᱫ ᱞᱮᱠᱟ ᱦᱚᱵᱟᱵ ᱛᱟᱱᱟ ᱪᱮ ᱠᱟ ᱦᱚᱵᱟᱵ ᱛᱟᱱᱟ? ᱟᱨ ᱮᱱᱠᱟᱨᱤᱧ ᱞᱮᱞᱮ ᱨᱮᱫᱚ ᱤᱱᱟᱹ ᱟᱯᱮ ᱦᱟᱛᱩ ᱨᱮᱫᱚ ᱵᱤᱡᱩ ᱯᱚᱠᱠᱟ ᱜᱷᱚᱨᱚ ᱢᱮᱱᱟᱜᱼᱟ ᱪᱤ? ᱜᱚᱢᱠᱮ, ᱵᱤᱡᱩ ᱯᱟᱠᱟ ᱜᱷᱚᱨᱚ ᱫᱚ ᱵᱟᱭᱮ ᱠᱮᱱᱮ᱾ ᱟᱫᱚ ᱦᱚᱨᱟ ᱵᱟᱭ ᱵᱮᱵᱚᱥᱛᱷᱟ ᱟᱠᱟᱱᱟ᱾ ᱠᱚᱨᱮᱱᱴ ᱵᱮᱵᱚᱥᱛᱷᱟ ᱵᱟᱹᱱᱩᱜᱼᱟ, ᱚᱱᱟ ᱯᱨᱚᱥᱟᱥᱚᱱ ᱵᱟᱰᱟᱭᱟ ᱡᱮ ᱵᱮᱥ ᱞᱮᱠᱟᱛᱮ᱾ ᱟᱫᱚ ᱚᱱᱟ ᱠᱚ ᱢᱮᱱ ᱵᱟᱲᱟ ᱟᱞᱮᱭᱟ, ᱵᱟᱝᱟ ᱵᱮᱱᱟᱣ ᱟᱞᱮ, ᱵᱮᱱᱟᱣ ᱟᱞᱮ ᱠᱚ ᱢᱮᱱᱮᱜᱼᱟ, ᱚᱱᱟ ᱠᱚ ᱱᱟ ᱯᱚᱨᱡᱚᱱᱛᱚ ᱠᱟ ᱦᱚᱵᱟ ᱠᱟᱱᱟ᱾ ᱟᱫᱚ ᱯᱨᱚᱥᱟᱥᱚᱱ ᱤᱱᱠᱟ ᱡᱟᱞᱩᱭ ᱠᱚ ᱛᱟᱦᱮᱱᱟ, ᱚᱱ ᱵᱚᱥᱛᱤ ᱨᱮᱱ ᱦᱚᱲ ᱠᱚ ᱟᱹᱰᱤ ᱜᱟᱱ ᱫᱩᱠᱩ ᱜᱮ ᱟᱫᱟᱣ ᱠᱟᱱᱟ᱾ ᱟᱪᱪᱷᱟ, ᱚᱱᱠᱟᱱ ᱠᱟᱛᱷᱟ ᱜᱮ ᱮᱱᱠᱟ ᱨᱮ ᱟᱧ ᱞᱮᱞᱮ ᱨᱮ ᱟᱢ ᱦᱩᱰᱤᱧ ᱧᱚᱜ ᱧᱮᱞ ᱞᱟᱜᱟᱜ ᱠᱟᱡᱤ ᱛᱟᱱᱟ, ᱟᱢ ᱚᱠᱚᱱᱛᱟ ᱨᱮ ᱢᱮᱱᱟᱢᱟ, ᱦᱩᱰᱤᱧ ᱧᱚᱜ ᱮᱱᱯᱟ ᱨᱮᱫᱚ ᱤᱞᱮᱠᱴᱨᱤᱥᱤᱴᱤ ᱵᱟᱹᱱᱩᱜᱼᱟ, ᱮᱱᱠᱟ ᱨᱤᱧ ᱠᱟᱡᱤ ᱫᱟᱭᱟ, ᱟᱫᱚ ᱞᱟᱭᱤᱴ ᱦᱚᱸ ᱵᱟᱹᱱᱩᱜᱼᱟ, ᱮᱱᱟ ᱞᱮᱞᱚᱜ ᱛᱟᱱᱟ᱾ ᱢᱮᱱ ᱨᱮᱫᱚ ᱪᱤᱱᱟᱜ ᱡᱤᱵᱚᱱ ᱡᱤᱵᱤᱠᱟ ᱪᱮᱛᱟᱱ ᱨᱮ ᱪᱤ ᱞᱮᱠᱟᱱ ᱤᱢᱯᱮᱠᱴ, ᱢᱟᱱᱮ ᱪᱤ ᱞᱮᱠᱟ ᱟᱯᱮ ᱦᱟᱜ ᱯᱨᱚᱵᱞᱮᱢ ᱦᱚᱵᱟᱵ ᱛᱟᱱᱟ, ᱚᱥᱩᱵᱤᱫᱷᱟ ᱦᱚᱵᱟᱵ ᱛᱟᱱᱟ, ᱡᱤᱵᱚᱱ ᱡᱤᱵᱤᱠᱟ ᱪᱤ ᱞᱮᱠᱟᱛᱮ ᱟᱯᱮ ᱠᱷᱤᱡᱽᱨᱤ ᱛᱟᱜ ᱛᱮ ᱱᱚᱰᱮ ᱯᱮ ᱦᱤᱡᱩᱜ ᱠᱟᱱᱟ, ᱪᱤ ᱞᱮᱠᱟ ᱮᱱᱟ ᱠᱷᱟᱨᱟᱯ ᱯᱨᱚᱵᱷᱟᱵᱽ ᱱᱩᱨᱩᱜ ᱛᱟᱱᱟ ᱮᱱᱟ ᱨᱮ, ᱡᱤᱵᱚᱱ ᱡᱤᱵᱤᱠᱟ ᱨᱮ? ᱛᱚ ᱜᱚᱢᱠᱮ, ᱥᱚᱨᱠᱟᱨ ᱟᱹᱰᱤᱜᱟᱱ ᱱᱤᱠᱩ ᱡᱮ ᱟᱹᱜᱩ ᱠᱮᱫ ᱠᱚᱣᱟ ᱱᱚᱰᱮ, ᱟᱹᱰᱤ ᱜᱟᱱ ᱦᱚᱭᱨᱟᱱ ᱠᱚ ᱛᱟᱱᱟ᱾ ᱱᱮᱱ ᱦᱚᱲ ᱠᱚ ᱡᱮ ᱠᱚᱰᱤᱭᱟ ᱢᱟᱝᱠᱚᱰᱤᱭᱟ ᱠᱚ ᱠᱮᱡᱩᱨᱤᱭᱟ ᱛᱮ ᱴᱨᱟᱱᱥᱯᱷᱟᱨ ᱠᱮᱫ ᱠᱚᱣᱟ ᱥᱟᱞᱟᱭ ᱵᱮᱲᱟ ᱨᱮ᱾ ᱟᱞᱮ ᱠᱮᱡᱩᱨᱤᱭᱟ ᱨᱮᱞᱮ ᱛᱟᱦᱮᱸ ᱠᱟᱱ ᱫᱚ ᱵᱮᱥ ᱞᱮᱠᱟᱞᱮ ᱛᱟᱦᱮᱸ ᱠᱟᱱᱟ᱾ ᱟᱫᱚ ᱱᱚᱰᱮ ᱟᱹᱜᱩ ᱠᱮᱫ ᱞᱮᱭᱟ, ᱟᱞᱮ ᱫᱚ ᱵᱮᱥ ᱞᱮᱠᱟ ᱫᱚ ᱵᱟᱭ ᱫᱚᱦᱚ ᱠᱮᱫ ᱞᱮᱭᱟ ᱠᱚ ᱢᱮᱱᱮᱭᱟ᱾ ᱟᱫᱚ ᱚᱱᱠᱟ ᱠᱚ ᱢᱮᱱ ᱵᱟᱲᱟᱧ ᱛᱟᱦᱮᱱᱟ᱾ ᱟᱫᱚ ᱠᱮᱡᱩᱨᱤ ᱞᱮ ᱛᱟᱦᱮᱸ ᱠᱟᱱ ᱨᱮᱫᱚ ᱟᱞᱮᱭᱟᱜ ᱛᱤ ᱨᱮ 4000, 5000, 2 ᱫᱤᱱ, 3 ᱫᱤᱱ ᱨᱮᱞᱮ ᱨᱳᱡᱽᱜᱟᱨ ᱛᱟᱦᱮᱸ ᱠᱟᱱᱟ᱾ ᱱᱚᱰᱮ ᱨᱳᱡᱽᱜᱟᱨ ᱠᱷᱮᱢᱚᱛᱟ ᱥᱚᱨᱠᱟᱨ ᱠᱟᱭ ᱮᱢᱟᱫ ᱞᱮᱭᱟ, ᱚᱱᱠᱟ ᱢᱮᱱ ᱵᱟᱲᱟᱭᱟᱠᱚ ᱮᱱ ᱦᱚᱲ ᱠᱚ᱾ ᱮᱱᱠᱟᱨᱮ ᱱᱤᱭᱟᱹ ᱢᱟᱨᱟᱝ ᱯᱨᱚᱵᱞᱮᱢ ᱟᱨ ᱱᱟᱜ ᱥᱚᱢᱚᱭ ᱦᱚᱵᱟᱣ ᱠᱟᱱᱟ, ᱦᱩᱰᱤᱧ ᱧᱚᱜ ᱵᱨᱮᱠ ᱤᱧ ᱦᱟᱛᱟᱣ ᱛᱟᱦᱮᱱᱟ, ᱦᱩᱰᱤᱧ ᱧᱚᱜ ᱱᱟᱜ ᱵᱨᱮᱠ ᱤᱧ ᱦᱟᱛᱟᱣᱟ᱾ ᱵᱨᱮᱠ ᱪᱟᱱᱟᱵ ᱛᱮ ᱡᱟᱜᱟᱨ ᱦᱚᱵᱟᱵᱼᱟ, ᱡᱟ ᱪᱤᱱᱟᱜ ᱮᱢ ᱠᱟᱡᱤᱭᱮ ᱛᱟᱦᱮᱱᱟ, ᱮᱥᱩ ᱪᱤᱱᱛᱟ ᱨᱮᱱᱟᱜ ᱵᱤᱥᱚᱭ ᱠᱟᱱᱟ, ᱟᱨ ᱮᱱᱠᱟ ᱪᱤᱱᱛᱟ ᱦᱚᱵᱟᱵ ᱜᱮᱭᱟ᱾ ᱟᱨ ᱱᱮᱝᱠᱟ ᱨᱮ ᱞᱟᱹᱭ ᱦᱩᱭᱩᱜ ᱛᱮ ᱥᱚᱨᱠᱟᱨ ᱯᱟ ᱟᱭᱛᱮ ᱪᱤ ᱞᱮᱠᱟᱨᱮ ᱟᱯᱮ ᱠᱚ ᱠᱟᱠᱚ ᱞᱮᱞᱮᱫ ᱯᱮᱭᱟ, ᱪᱤ ᱞᱮᱠᱟᱨᱮ ᱥᱚᱨᱠᱟᱨ ᱟᱯᱮ ᱡᱟᱯᱟᱜ ᱛᱮ ᱠᱟᱭ ᱥᱮᱱᱚᱜ ᱠᱟᱱᱟ, ᱥᱚᱨᱠᱟᱨᱟᱜ ᱡᱟ ᱪᱤᱱᱟᱜ ᱦᱚᱸ ᱱᱟᱜ ᱢᱮᱱᱟᱜᱼᱟ ᱯᱨᱚᱡᱮᱠᱴ ᱠᱚ, ᱮᱱᱟ ᱠᱚ ᱟᱯᱮ ᱯᱟᱜ ᱛᱮ ᱠᱟ ᱥᱮᱴᱮᱨᱚᱜ ᱛᱟᱱᱟ, ᱱᱤᱭᱟ ᱠᱚ ᱦᱩᱰᱤᱧ ᱧᱚᱜ ᱫᱚ ᱠᱟ ᱜᱮ ᱤᱥᱩ ᱢᱟᱨᱟᱝ ᱪᱤᱱᱛᱟ ᱠᱟᱱᱟ᱾ ᱱᱤᱭᱟ ᱪᱟᱱᱟᱵ ᱛᱮ ᱡᱟᱜᱟᱨ ᱦᱚᱵᱟᱜᱼᱟ, ᱱᱟᱜ ᱦᱩᱰᱤᱧ ᱧᱚᱜ ᱵᱨᱮᱠ ᱤᱧ ᱦᱟᱛᱟᱣ ᱛᱟᱱᱟ, ᱤᱱᱟᱹ ᱛᱟᱱᱟᱵ ᱛᱮ ᱫᱚᱨᱵᱟᱨ ᱠᱚᱱᱴᱤᱱᱤᱭᱩ ᱛᱟᱭᱱᱟ᱾